ᱯᱨᱚᱛᱤᱴᱤ ᱡᱟ ᱟᱵᱚᱣᱟᱜ ᱯᱨᱚᱯᱷᱮᱥᱚᱱ ᱦᱮᱱᱟᱜ ᱟᱠᱟᱫᱟ, ᱡᱮᱢᱚᱱ ᱥᱤᱝᱜᱟᱨ ᱠᱚ ᱦᱮᱱᱟᱜ ᱠᱚ ᱛᱟᱵᱚᱱᱟ, ᱮᱱᱮᱡ ᱥᱮᱨᱮᱧ ᱫᱚᱞ ᱦᱮᱱᱟᱜ ᱠᱚ ᱛᱟᱵᱚᱱᱟ, ᱩᱱᱠᱩ ᱞᱟᱹᱜᱤᱫ ᱟᱞᱟᱫᱟ ᱥᱚᱝᱜᱚᱴᱷᱚᱱ᱾ ᱟᱵᱚᱣᱟᱜ ᱯᱟᱹᱴᱷᱩᱣᱟᱹ ᱠᱚ ᱦᱮᱱᱟᱜ ᱠᱚ ᱛᱟᱵᱚᱱᱟ, ᱩᱱᱠᱩ ᱞᱟᱹᱜᱤᱫ ᱟᱞᱟᱫᱟ ᱥᱚᱝᱜᱚᱴᱷᱚᱱ᱾ ᱢᱟᱪᱮᱫ ᱠᱚ ᱦᱮᱱᱟᱜ ᱠᱚ ᱛᱟᱵᱚᱱᱟ, ᱩᱱᱠᱩ ᱞᱟᱹᱜᱤᱫ ᱟᱞᱟᱫᱟ ᱥᱚᱝᱜᱚᱴᱷᱚᱱ᱾ ᱢᱟᱹᱡᱷᱤ ᱠᱚ ᱦᱮᱱᱟᱜ ᱠᱚ ᱛᱟᱵᱚᱱᱟ, ᱩᱱᱠᱩ ᱞᱟᱹᱜᱤᱫ ᱟᱞᱟᱫᱟ ᱥᱚᱝᱜᱚᱴᱷᱚᱱ᱾ ᱟᱨᱮ ᱵᱟᱯ ᱨᱮ ᱵᱟᱯ, ᱛᱤᱱᱟᱹᱜ ᱥᱚᱝᱜᱚᱴᱷᱚᱱ ᱞᱮ ᱪᱮᱠᱟᱭᱟ ᱦᱳ? ᱛᱟᱦᱞᱮ ᱟᱞᱮ ᱪᱟᱥᱟ, ᱡᱟᱦᱟᱸᱭ ᱠᱚ ᱪᱟᱥᱟ ᱵᱟᱥᱟ ᱦᱚᱲ ᱦᱮᱱᱟᱜ ᱞᱮᱭᱟ, ᱩᱱᱠᱩ ᱠᱚ ᱞᱟᱹᱜᱤᱫ ᱦᱚᱸ ᱟᱞᱟᱫᱟ ᱥᱚᱝᱜᱚᱴᱷᱚᱱ, ᱠᱩᱲᱤ ᱜᱤᱫᱽᱨᱟᱹ ᱟᱞᱟᱫᱟ ᱥᱚᱝᱜᱚᱴᱷᱚᱱ, ᱞᱟᱹᱴᱩ ᱜᱚᱜᱚ ᱦᱚᱲ ᱟᱞᱟᱫᱟ ᱥᱚᱝᱜᱚᱴᱷᱚᱱ, ᱚᱱᱠᱟ ᱛᱮᱢᱟ ᱥᱚᱝᱜᱚᱴᱷᱚᱱ ᱛᱮᱜᱮ ᱯᱮᱨᱮᱡ ᱪᱟᱵᱟᱜ, ᱠᱟᱹᱢᱤ ᱫᱚ ᱟᱨ ᱪᱮᱫ ᱜᱮ ᱵᱟᱝ ᱦᱩᱭᱩᱜᱼᱟ᱾ ᱮᱵᱟᱨ ᱥᱟᱫᱷᱟᱨᱚᱱ ᱢᱟᱹᱱᱢᱤ ᱞᱟᱹᱜᱤᱫ ᱢᱤᱫᱴᱮᱱ ᱟᱹᱰᱤ ᱠᱟᱡᱟᱠ ᱪᱤᱱᱛᱟᱹ ᱨᱮᱱᱟᱜ ᱠᱟᱛᱷᱟ ᱡᱮ ᱤᱧ ᱫᱚ ᱚᱠᱟᱴᱟᱜ ᱥᱚᱝᱜᱚᱴᱷᱚᱱᱤᱧ ᱠᱚᱨᱟᱣᱟ ᱟᱨ ᱠᱚᱨᱟᱣ ᱠᱷᱟᱡ ᱪᱮᱫᱟᱜ ᱤᱧ ᱠᱚᱨᱟᱣᱟ? ᱥᱟᱫᱷᱟᱨᱚᱱ ᱦᱚᱲ ᱮᱛᱚ ᱩᱞᱡᱷᱟᱹᱣ ᱨᱮᱠᱚ ᱫᱚᱦᱚ ᱟᱠᱟᱫ ᱠᱚᱣᱟ ᱡᱮ ᱵᱩᱜᱤ ᱚᱠᱚᱭ ᱠᱟᱹᱢᱤ ᱠᱟᱱᱟ, ᱵᱟᱹᱲᱤᱡ ᱚᱠᱚᱭ ᱠᱟᱹᱢᱤ ᱠᱟᱱᱟ, ᱵᱩᱡᱷᱟᱹᱣ ᱛᱮ ᱵᱟᱠᱚ ᱧᱟᱢ ᱮᱫᱟ᱾ ᱟᱵᱚ ᱟᱹᱫᱤᱵᱟᱹᱥᱤ ᱠᱚ ᱥᱮ ᱟᱵᱚ ᱥᱟᱱᱛᱟᱲ ᱠᱚ ᱩᱱᱟᱹᱜ ᱵᱤᱵᱷᱤᱱᱱᱚ ᱥᱚᱝᱜᱚᱴᱷᱚᱱ ᱨᱮᱱᱟᱜ ᱢᱚᱛᱟᱫᱚᱨᱥᱚ ᱛᱮᱵᱚᱱ ᱤᱫᱤᱭᱮᱫ ᱠᱚ᱾ ᱟᱵᱚ ᱫᱚ ᱠᱷᱟᱹᱞᱤ ᱱᱩᱠᱩ ᱥᱟᱱᱛᱟᱲ ᱦᱚᱲ ᱢᱚᱛᱚ ᱫᱚ ᱵᱟᱵᱚᱱ ᱵᱷᱟᱜᱮᱫ ᱠᱚᱣᱟ, ᱥᱮ ᱱᱩᱠᱩ ᱟᱹᱫᱤᱵᱟᱹᱥᱤ ᱦᱚᱲ ᱢᱚᱛᱚ ᱫᱚ ᱵᱟᱵᱚᱱ ᱵᱷᱟᱜᱮᱫ ᱠᱚᱣᱟ, ᱚᱱᱟ ᱥᱟᱶᱛᱮ ᱥᱟᱱᱛᱟᱲ ᱥᱚᱢᱟᱡᱽ ᱦᱚᱸᱵᱚᱱ ᱵᱤᱪᱷᱤᱱᱱᱚᱭᱮᱫᱟ᱾ ᱢᱤᱫ ᱡᱩᱢᱤᱫ ᱠᱚᱣᱟᱜ ᱞᱟᱹᱠᱛᱤ ᱦᱮᱱᱟᱜ ᱟᱠᱟᱫᱟ, ᱚᱱᱟ ᱵᱟᱝ ᱠᱟᱛᱮ ᱟᱨᱚ ᱵᱚᱱ ᱰᱤᱵᱷᱟᱭᱰᱮᱰ ᱨᱮᱵᱚᱱ ᱤᱫᱤᱭᱮᱫ ᱠᱚᱣᱟ᱾ ᱟᱵᱚ ᱡᱚᱛᱚ ᱦᱚᱲ ᱜᱮᱵᱚᱱ ᱢᱮᱱᱫᱟ ᱠᱤᱱᱛᱩ ᱡᱩᱢᱤᱫ ᱠᱚᱣᱟ ᱵᱚᱱ ᱦᱚᱲ, ᱢᱮᱱᱠᱷᱟᱱ ᱚᱸᱰᱮ ᱡᱩᱢᱤᱫ ᱵᱟᱝ ᱠᱟᱛᱮ ᱚᱸᱰᱮ ᱠᱟᱹᱦᱤ ᱱᱟ ᱠᱟᱹᱦᱤ ᱵᱚᱱ ᱵᱷᱮᱜᱟᱨ ᱥᱮᱫ ᱵᱚᱱ ᱤᱫᱤᱭᱮᱫ ᱠᱚᱣᱟ᱾ ᱚᱱᱮ ᱢᱤᱫᱴᱮᱱ ᱵᱩᱡᱷᱟᱹᱣ ᱨᱮᱱᱟᱜ ᱟᱹᱰᱤ ᱢᱟᱨᱟᱝ ᱯᱷᱮᱠᱴᱚᱨ ᱠᱟᱱᱟ᱾ ᱛᱟᱨᱯᱚᱨ ᱦᱟᱱᱛᱮ ᱞᱩᱜᱩ ᱵᱩᱨᱩ ᱦᱚᱸ ᱱᱤᱛᱚᱜ ᱦᱟᱸᱜ ᱫᱤᱠᱩ ᱟᱥᱛᱮ ᱟᱥᱛᱮ ᱚᱸᱰᱮ ᱰᱮᱢ ᱤᱭᱟᱹ ᱠᱚ ᱵᱮᱱᱟᱣ ᱮᱫᱟ, ᱯᱟᱣᱟᱨ ᱯᱞᱟᱱᱴ ᱠᱚᱠᱚ ᱵᱮᱱᱟᱣᱟ᱾ ᱛᱟᱦᱞᱮ ᱚᱸᱰᱮ ᱦᱚᱸ ᱡᱩᱫᱤ ᱩᱱᱠᱩ ᱠᱚ ᱞᱟᱹᱲᱦᱟᱹᱭᱟ, ᱚᱸᱰᱮ ᱦᱚᱸ ᱡᱩᱫᱤ ᱥᱚᱨᱠᱟᱨ ᱛᱚᱨᱚᱯ ᱠᱷᱚᱱ ᱡᱩᱫᱤ ᱩᱱᱠᱩ ᱦᱚᱸ ᱠᱚᱭᱮᱠ ᱠᱳᱴᱤ ᱴᱟᱠᱟ ᱠᱚ ᱧᱟᱢ ᱞᱮᱠᱷᱟᱡ ᱥᱮ ᱢᱤᱫ ᱵᱟᱨ ᱠᱳᱴᱤ ᱴᱟᱠᱟ ᱠᱚ ᱮᱢᱟ ᱠᱚ ᱠᱷᱟᱡ, ᱛᱟᱦᱞᱮ ᱢᱟ ᱩᱱᱠᱩ ᱢᱟ ᱟᱫᱷᱮᱨ ᱜᱮ ᱦᱟᱸᱜ ᱠᱚ ᱚᱪᱚᱜᱚᱜ ᱛᱟᱠᱚ, ᱵᱮᱱᱟᱨ ᱠᱚᱠᱚ ᱚᱪᱚᱜ ᱛᱟᱠᱚ ᱚᱸᱰᱮ ᱠᱷᱚᱡ ᱦᱚᱸ᱾ ᱛᱟᱦᱞᱮ ᱱᱩᱠᱩ ᱪᱤᱠᱟ ᱛᱮᱵᱚᱱ ᱴᱨᱟᱥᱴ ᱟᱠᱚᱣᱟ? ᱚᱸᱰᱮ ᱢᱤᱫᱴᱮᱱ ᱪᱤᱱᱛᱟᱹ ᱨᱮᱱᱟᱜ ᱠᱟᱛᱷᱟ᱾ ᱢᱤᱫᱴᱮᱱ ᱜᱚᱴᱟ ᱴᱚᱞᱟ ᱨᱮᱱ ᱦᱚᱲ ᱠᱚ ᱫᱤᱥᱚᱢ ᱵᱟᱲ ᱠᱮᱫ ᱠᱚᱣᱟ, ᱱᱤᱭᱟᱹ ᱫᱚ ᱚᱠᱟ ᱞᱮᱠᱟ ᱦᱩᱭ ᱫᱟᱲᱮᱭᱟᱜᱼᱟ? ᱪᱮᱫ ᱟᱹᱨᱤ ᱛᱮ ᱢᱤᱫᱴᱮᱱ ᱜᱚᱴᱟ ᱴᱚᱞᱟ ᱨᱮᱱ ᱦᱚᱲ ᱫᱚᱢ ᱫᱤᱥᱚᱢ ᱵᱟᱲᱮ? ᱟᱢᱟᱜ ᱠᱟᱛᱷᱟ ᱞᱮᱠᱟ ᱜᱮ ᱪᱟᱞᱟᱜ ᱦᱩᱭᱩᱜ ᱛᱟᱭᱟ, ᱚᱱᱠᱟ ᱦᱚᱸᱛᱚ ᱵᱟᱝ ᱠᱟᱱᱟ᱾ ᱦᱩᱭ ᱫᱟᱲᱮᱭᱟᱜᱼᱟ ᱩᱱᱠᱩ ᱫᱤᱥᱚᱢ ᱦᱚᱲᱟᱜ ᱠᱤᱪᱷᱩ ᱟᱭᱰᱤᱭᱳᱞᱚᱡᱤ ᱨᱮ ᱥᱮ ᱩᱱᱠᱩᱣᱟᱜ ᱯᱷᱤᱞᱳᱡᱚᱯᱷᱤ ᱨᱮ ᱠᱤᱪᱷᱩ ᱟᱯᱮ ᱥᱟᱛᱮ ᱵᱟᱝ ᱢᱤᱫ ᱫᱟᱲᱮ ᱛᱟᱠᱚᱣᱟ, ᱛᱟᱭ ᱵᱚᱞᱮ ᱜᱚᱴᱟ ᱫᱤᱥᱚᱢ ᱨᱮᱱ ᱦᱚᱲ ᱚᱠᱟ ᱥᱮᱫ ᱜᱮ ᱵᱟᱢ ᱪᱟᱞᱟᱣ ᱦᱚᱪᱚᱭᱟ᱾ ᱢᱤᱰᱤᱭᱟ ᱦᱤᱥᱟᱹᱵ ᱛᱮ ᱡᱩᱫᱤ ᱟᱵᱚ ᱡᱩᱫᱤ ᱵᱟᱵᱚᱱ ᱥᱚᱢᱟᱞᱳᱪᱚᱱᱟᱜᱼᱟ ᱥᱮ ᱟᱵᱚᱨᱮᱱ ᱜᱟᱶᱛᱟ ᱠᱚ ᱵᱟᱵᱚᱱ ᱥᱚᱢᱟᱞᱳᱪᱚᱱᱟ ᱠᱚᱣᱟ, ᱛᱟᱦᱚᱞᱮ ᱫᱚ ᱚᱱᱟ ᱟᱠᱚ ᱜᱮ ᱟᱨᱦᱚᱸ ᱠᱚ ᱢᱮᱛᱟ ᱵᱚᱱᱟ, ᱟᱵᱚ ᱫᱚᱵᱚᱱ, ᱡᱟᱦᱟᱸᱭ ᱠᱚ ᱥᱚᱝᱜᱚᱴᱷᱚᱱᱤᱠ ᱱᱮᱛᱨᱤᱛᱵ ᱦᱮᱱᱟᱜ ᱠᱚᱣᱟ, ᱩᱱᱠᱩ ᱠᱚ ᱦᱟᱸᱜ ᱠᱚ ᱢᱮᱱᱟ ᱱᱩᱠᱩ ᱫᱚᱠᱚ ᱦᱚᱞᱩᱫ ᱥᱟᱝᱵᱟᱫᱤᱠᱚᱛᱟᱭᱮᱫᱟ, ᱱᱤᱨᱫᱤᱥᱴᱚ ᱠᱚᱨᱮ ᱠᱳᱱᱳ ᱜᱟᱶᱛᱟ ᱥᱟᱛᱮ ᱡᱚᱲᱤᱛᱚ ᱠᱟᱛᱮ ᱚᱱᱠᱟ ᱩᱱᱠᱩ ᱠᱚ᱾ Welcome back to Santhali Thought. ᱛᱤᱦᱤᱧ ᱫᱚ ᱛᱷᱚᱲᱟ ᱡᱩᱫᱟᱹ ᱴᱟᱭᱤᱯ ᱵᱷᱤᱰᱤᱭᱳ ᱦᱩᱭᱩᱜ ᱠᱟᱱᱟ᱾ ᱛᱤᱦᱤᱧ ᱫᱚ ᱜᱟᱞᱚᱪ ᱟᱠᱷᱲᱟ ᱞᱮᱠᱟ, ᱛᱤᱦᱤᱧ ᱥᱮᱛᱟᱜ ᱵᱮᱲᱟ ᱛᱤᱦᱤᱧ ᱫᱚ 8 ᱛᱟᱹᱨᱤᱠᱷ ᱠᱟᱱᱟ᱾ ᱟᱨ ᱯᱟᱹᱦᱤᱞ ᱨᱮᱜᱮ ᱢᱤᱫᱴᱮᱡ ᱰᱤᱥᱠᱞᱮᱢᱟᱨ ᱤᱧ ᱮᱢ ᱮᱫᱟ, ᱚᱱᱟ ᱫᱚ ᱦᱩᱭᱩᱜ ᱠᱟᱱᱟ ᱡᱟᱦᱟᱸᱭ ᱠᱚ ᱦᱟᱸᱜ ᱥᱚᱨᱟᱥᱚᱨᱤ ᱡᱟᱦᱟᱱ ᱥᱚᱝᱜᱚᱴᱷᱚᱱ ᱥᱟᱛᱮ ᱥᱚᱨᱟᱥᱚᱨᱤ ᱡᱩᱠᱛᱚ ᱦᱮᱱᱟᱜ ᱯᱮᱭᱟ, ᱩᱱᱠᱩ ᱠᱚᱫᱚ ᱱᱤᱭᱟᱹ ᱵᱷᱤᱰᱤᱭᱳ ᱠᱷᱚᱱ ᱫᱚ ᱥᱟᱦᱟᱜ ᱛᱟᱵᱚᱱ ᱯᱮ᱾ ᱠᱟᱨᱚᱱ ᱫᱚ ᱛᱤᱦᱤᱧ ᱫᱚ ᱟᱹᱫᱤᱵᱟᱹᱥᱤ ᱠᱚᱣᱟᱜ ᱥᱮ ᱟᱵᱚ ᱥᱟᱱᱛᱟᱲ ᱠᱚᱣᱟᱜ ᱵᱤᱵᱷᱤᱱᱱᱚ ᱥᱚᱝᱜᱚᱴᱷᱚᱱ ᱱᱤᱭᱮ ᱛᱷᱚᱲᱟ ᱜᱟᱱ ᱥᱚᱢᱟᱞᱳᱪᱚᱱᱟ ᱦᱩᱭᱩᱜᱼᱟ᱾ ᱵᱟᱲᱟᱭ ᱜᱮᱭᱟᱵᱚᱱ ᱟᱵᱚ ᱥᱟᱱᱛᱟᱲ ᱞᱟᱹᱜᱤᱫ ᱛᱮ ᱥᱮ ᱟᱹᱫᱤᱵᱟᱹᱥᱤ ᱠᱚ ᱞᱟᱹᱜᱤᱫ ᱛᱮ ᱚᱨᱟᱡᱽᱱᱳᱭᱛᱤᱠ ᱟᱭᱢᱟ ᱥᱚᱝᱜᱚᱴᱷᱚᱱ ᱦᱮᱱᱟᱜ ᱟᱠᱟᱫᱟ ᱵᱷᱟᱨᱚᱛ ᱫᱤᱥᱚᱢ ᱨᱮ᱾ ᱮᱵᱟᱨ ᱵᱷᱟᱨᱚᱛ ᱫᱤᱥᱚᱢ ᱨᱮ ᱢᱩᱫᱽ ᱨᱮᱦᱚᱸ ᱡᱚᱛᱚ ᱨᱟᱡᱽᱡᱚ ᱨᱮᱫᱚ ᱦᱟᱸᱜ ᱟᱵᱚ ᱥᱟᱱᱛᱟᱲ ᱫᱚ ᱵᱟᱹᱱᱩᱜ ᱵᱚᱱᱟ᱾ ᱡᱟᱦᱟᱸ ᱠᱚ ᱨᱟᱡᱽᱡᱚ ᱨᱮ ᱦᱟᱸᱜ ᱥᱟᱱᱛᱟᱲ ᱦᱮᱱᱟᱜ ᱵᱚᱱᱟ, ᱚᱱᱟ ᱠᱚ ᱨᱟᱡᱽᱡᱚ ᱨᱮ ᱟᱭᱢᱟ ᱠᱚᱭᱮᱠᱴᱤ ᱞᱟᱹᱴᱩ ᱞᱟᱹᱴᱩ ᱥᱚᱝᱜᱚᱴᱷᱚᱱ ᱦᱮᱱᱟᱜ ᱟᱠᱟᱫᱟ᱾ ᱥᱮᱫᱟᱭ ᱦᱚᱸ, ᱟᱹᱰᱤ ᱞᱟᱦᱟ ᱠᱷᱚᱡ ᱦᱮᱱᱟᱜ ᱟᱠᱟᱫᱟ᱾ ᱟᱨ ᱱᱤᱛᱚᱜ ᱵᱚᱱ ᱧᱮᱞ ᱞᱮᱠᱷᱟᱡ ᱠᱟᱹᱴᱤᱡ ᱞᱟᱹᱴᱩ ᱢᱤᱞᱮ ᱢᱟᱱᱮ ᱮᱛᱚ ᱜᱟᱱ ᱥᱚᱝᱜᱚᱴᱷᱚᱱ ᱦᱩᱭ ᱠᱟᱱᱟ, ᱢᱟᱱᱮ ᱪᱤᱱᱛᱟᱹ ᱛᱮ ᱵᱟᱵᱚᱱ ᱧᱟᱢᱟ ᱡᱮ ᱥᱟᱫᱷᱟᱨᱚᱱ ᱢᱟᱹᱱᱢᱤ ᱞᱟᱹᱜᱤᱫ ᱫᱚ ᱡᱮ ᱚᱠᱟᱴᱟᱜ ᱥᱚᱝᱜᱚᱴᱷᱚᱱ ᱟᱲᱟᱜ ᱠᱟᱛᱮ ᱟᱨ ᱚᱠᱟᱴᱟᱜ ᱥᱚᱝᱜᱚᱴᱷᱚᱱᱤᱧ ᱠᱚᱨᱟᱣᱟ ᱥᱮ ᱚᱠᱟᱴᱟᱜ ᱥᱚᱝᱜᱚᱴᱷᱚᱱ ᱥᱟᱛᱮ ᱤᱧ ᱥᱮᱞᱮᱫᱚᱜᱼᱟ᱾ ᱚᱱᱟ ᱛᱮᱯᱮ ᱧᱮᱞ ᱠᱚ ᱛᱟᱵᱚᱱᱟ ᱟᱵᱚ ᱥᱟᱫᱷᱟᱨᱚᱱ ᱦᱚᱲ ᱱᱤᱛᱚᱜ ᱦᱚᱸ ᱚᱠᱟᱴᱟᱜ ᱥᱚᱝᱜᱚᱴᱷᱚᱱ ᱨᱮᱜᱮ ᱵᱟᱠᱚ ᱪᱟᱞᱟᱜᱼᱟ᱾ ᱮᱢᱚᱱᱠᱤ ᱟᱭᱢᱟ ᱪᱟᱹᱠᱨᱤᱡᱤᱵᱤ ᱦᱮᱱᱟᱜ ᱠᱚᱣᱟ, ᱚᱠᱟᱴᱟᱜ ᱥᱚᱝᱜᱚᱴᱷᱚᱱ ᱥᱟᱛᱮ ᱦᱚᱸ ᱡᱩᱠᱛᱚ ᱵᱟᱹᱱᱩᱜ ᱠᱚᱣᱟ᱾ ᱱᱚᱜᱼᱚ ᱱᱤᱭᱟᱹ ᱠᱚ ᱵᱤᱥᱚᱭ ᱱᱤᱭᱮ ᱵᱚᱱ ᱜᱟᱞᱢᱟᱨᱟᱣᱟ, ᱪᱮᱫᱟᱜ ᱩᱱᱠᱩ ᱵᱟᱝ ᱠᱚ ᱡᱩᱠᱛᱚᱜ ᱠᱟᱱᱟ ᱥᱮ ᱪᱮᱫᱟᱜ ᱟᱵᱚ ᱩᱱᱟᱹᱜ ᱜᱟᱱ ᱥᱚᱝᱜᱚᱴᱷᱚᱱ ᱨᱮᱱᱟᱜ ᱞᱟᱹᱠᱛᱤ ᱯᱟᱲᱟᱣᱟᱜ ᱵᱚᱱᱟ᱾ ᱱᱚᱜᱼᱚ ᱱᱤᱭᱟᱹ ᱠᱚᱦᱚᱸ ᱢᱤᱫᱴᱮᱱ ᱪᱤᱱᱛᱟᱹ ᱨᱮᱱᱟᱜ ᱠᱟᱛᱷᱟ ᱠᱟᱱ ᱜᱮᱭᱟ᱾ ᱧᱮᱞᱚᱜ ᱠᱟᱱᱟ ᱱᱤᱛᱚᱜ ᱠᱚᱭᱮᱠᱴᱤ ᱥᱚᱝᱜᱚᱴᱷᱚᱱ ᱛᱟᱦᱮᱸ ᱠᱟᱱᱟ ᱡᱟᱦᱟᱸ ᱫᱚ ᱦᱮᱱᱟᱜ ᱟᱠᱟᱫᱟ ᱱᱤᱛᱚᱜ ᱦᱚᱸ, ᱡᱟᱦᱟᱸ ᱫᱚ ᱦᱟᱸᱜ ᱞᱟᱹᱴᱩ ᱞᱟᱹᱴᱩ ᱥᱚᱝᱜᱚᱴᱷᱚᱱ ᱦᱮᱱᱟᱜ ᱟᱠᱟᱫᱟ᱾ ᱧᱩᱛᱩᱢ ᱤᱧ ᱵᱟᱹᱧ ᱧᱩᱛᱩᱢ ᱨᱮᱦᱚᱸ ᱯᱮ ᱵᱩᱡᱮᱫ ᱠᱟᱱ ᱜᱮᱭᱟ᱾ ᱠᱚᱭᱮᱠᱴᱤ ᱜᱮᱭᱟ ᱞᱟᱹᱴᱩ ᱥᱚᱝᱜᱚᱴᱷᱚᱱ ᱫᱚ, ᱟᱵᱚ ᱥᱟᱱᱛᱟᱲ ᱠᱚᱣᱟᱜ, ᱥᱟᱱᱛᱟᱲ ᱟᱹᱫᱤᱵᱟᱹᱥᱤ ᱠᱚᱣᱟᱜ ᱨᱟᱡᱽᱱᱳᱭᱛᱤᱠ ᱥᱚᱝᱜᱚᱴᱷᱚᱱ ᱵᱚᱞᱮ ᱟᱵᱚᱣᱟᱜ ᱫᱚ ᱠᱳᱱᱳ ᱥᱚᱝᱜᱚᱴᱷᱚᱱ ᱦᱮᱱᱟᱜᱼᱟ ᱢᱮᱱᱛᱮ ᱵᱟᱹᱧ ᱵᱟᱲᱟᱭᱟ᱾ ᱡᱩᱫᱤ ᱡᱟᱦᱟᱸᱭ ᱯᱮ ᱵᱟᱲᱟᱭ ᱠᱷᱟᱡ ᱟᱵᱚ ᱥᱟᱱᱛᱟᱲ ᱠᱚᱣᱟᱜ ᱡᱟᱦᱟᱱᱟᱜ ᱨᱟᱡᱽᱱᱳᱭᱛᱤᱠ ᱥᱚᱝᱜᱚᱴᱷᱚᱱ ᱡᱩᱫᱤ ᱦᱮᱱᱟᱜ ᱠᱷᱟᱡ ᱥᱮ ᱡᱟᱦᱟᱸ ᱨᱮᱠᱚ ᱛᱮᱭᱟᱨ ᱨᱟᱠᱟᱵ ᱠᱟᱜ ᱠᱷᱟᱡ, ᱚᱱᱟ ᱫᱚ ᱦᱟᱸᱜ ᱤᱧ ᱫᱚ ᱱᱤᱛᱚᱜ ᱦᱟᱹᱵᱤᱡ ᱛᱮ ᱵᱟᱹᱧ ᱵᱟᱲᱟᱭᱟ᱾ ᱛᱚᱵᱮ ᱱᱤᱜᱼᱚ ᱱᱤᱭᱟᱹ ᱠᱚ ᱞᱟᱹᱴᱩ ᱥᱚᱝᱜᱚᱴᱷᱚᱱ ᱱᱤᱛᱚᱜ ᱧᱮᱞᱚᱜ ᱠᱟᱱᱟ, ᱚᱱᱟ ᱞᱟᱹᱴᱩ ᱥᱚᱝᱜᱚᱴᱷᱚᱱ ᱠᱷᱚᱡ ᱠᱤᱪᱷᱩ ᱱᱮᱛᱨᱤᱛᱛᱚ ᱠᱚ ᱵᱷᱮᱜᱟᱨ ᱠᱟᱛᱮ ᱟᱨᱦᱚᱸ ᱠᱟᱹᱴᱤᱡ ᱥᱚᱝᱜᱚᱴᱷᱚᱱ ᱠᱚ ᱵᱮᱱᱟᱣ ᱮᱫᱟ᱾ ᱚᱱᱠᱟ ᱵᱷᱮᱜᱟᱨ ᱛᱮ ᱥᱚᱝᱜᱚᱴᱷᱚᱱ ᱵᱮᱱᱟᱣ ᱵᱮᱱᱟᱣ ᱛᱮ ᱮᱛᱚ ᱜᱟᱱ ᱥᱚᱝᱜᱚᱴᱷᱚᱱ ᱦᱩᱭ ᱠᱟᱱᱟ ᱡᱮ ᱥᱟᱫᱷᱟᱨᱚᱱ ᱢᱟᱹᱱᱢᱤ ᱞᱟᱹᱜᱤᱫ ᱡᱟᱦᱟᱸᱭ ᱠᱚ ᱦᱟᱸᱜ ᱚᱱᱟ ᱥᱟᱝᱜᱚᱴᱷᱚᱱᱤᱠ ᱠᱟᱨᱡᱚᱠᱚᱞᱟᱯ ᱥᱚᱢᱵᱚᱱᱫᱷᱮ ᱩᱱᱟᱹᱜ ᱫᱷᱮᱱ ᱫᱷᱟᱨᱚᱱᱟ ᱵᱟᱹᱱᱩᱜ ᱛᱟᱠᱚᱣᱟ ᱥᱮ ᱩᱱᱠᱩ ᱵᱟᱠᱚ ᱵᱩᱡᱷᱟᱹᱣᱟ ᱚᱱᱟ ᱠᱚ ᱥᱚᱝᱜᱚᱴᱷᱚᱱ ᱪᱮᱫ ᱠᱟᱛᱮ ᱪᱟᱞᱟᱣ ᱦᱩᱭᱩᱜᱼᱟ, ᱢᱟᱱᱟᱣ ᱦᱩᱭᱩᱜᱼᱟ, ᱚᱱᱟ ᱵᱟᱝ ᱠᱚ ᱵᱟᱲᱟᱭᱟ᱾ ᱥᱟᱫᱷᱟᱨᱚᱱ ᱦᱚᱲ ᱫᱚ ᱪᱮᱫ, ᱟᱠᱚᱣᱟᱜ ᱦᱚᱠ ᱟᱹᱭᱫᱟᱹᱨ ᱞᱟᱹᱜᱤᱫ ᱡᱟᱦᱟᱸᱭ ᱠᱚ ᱨᱚᱲᱟ ᱩᱱᱠᱩ ᱥᱟᱛᱮ ᱠᱚ ᱡᱚᱲᱟᱛᱟ ᱥᱮ ᱩᱱᱠᱩᱣᱟᱜ ᱟᱱᱫᱳᱞᱚᱱ ᱨᱮ ᱥᱮ ᱩᱱᱠᱩᱣᱟᱜ ᱫᱟᱹᱵᱤ ᱫᱟᱣᱟ ᱨᱮᱠᱚ ᱪᱟᱞᱟᱜᱼᱟ᱾ ᱮᱵᱟᱨ ᱥᱟᱫᱷᱟᱨᱚᱱ ᱢᱟᱹᱱᱢᱤ ᱞᱟᱹᱜᱤᱫ ᱢᱤᱫᱴᱮᱱ ᱟᱹᱰᱤ ᱠᱟᱡᱟᱠ ᱪᱤᱱᱛᱟᱹ ᱨᱮᱱᱟᱜ ᱠᱟᱛᱷᱟ ᱡᱮ ᱤᱧ ᱫᱚ ᱚᱠᱟᱴᱟᱜ ᱥᱚᱝᱜᱚᱴᱷᱚᱱᱤᱧ ᱠᱚᱨᱟᱣᱟ ᱟᱨ ᱠᱚᱨᱟᱣ ᱠᱷᱚᱡ ᱪᱮᱫᱟᱜ ᱤᱧ ᱠᱚᱨᱟᱣᱟ᱾ ᱥᱟᱫᱷᱟᱨᱚᱱ ᱦᱚᱲ ᱮᱛᱚ ᱩᱞᱡᱷᱟᱹᱣ ᱨᱮᱠᱚ ᱫᱚᱦᱚ ᱟᱠᱟᱫ ᱠᱚᱣᱟ ᱡᱮ ᱵᱩᱜᱤ ᱚᱠᱚᱭ ᱠᱟᱹᱢᱤ ᱠᱟᱱᱟ, ᱵᱟᱹᱲᱤᱡ ᱚᱠᱚᱭ ᱠᱟᱹᱢᱤ ᱠᱟᱱᱟ, ᱵᱩᱡᱷᱟᱹᱣ ᱛᱮ ᱵᱟᱠᱚ ᱧᱟᱢ ᱮᱫᱟ᱾ ᱡᱮ ᱚᱠᱟᱴᱟᱜ ᱥᱚᱝᱜᱚᱴᱷᱚᱱ ᱨᱤᱧ ᱠᱚᱨᱟᱣ ᱞᱮᱠᱷᱟᱱ ᱡᱚᱛᱷᱟᱛ ᱦᱩᱭᱩᱜᱼᱟ, ᱚᱠᱟᱴᱟᱜ ᱥᱚᱝᱜᱚᱴᱷᱚᱱ ᱫᱚ ᱠᱚᱨᱟᱣ ᱩᱪᱤᱛ ᱵᱟᱝ ᱠᱟᱱᱟ, ᱚᱱᱟ ᱵᱩᱡᱷᱟᱹᱣ ᱵᱟᱠᱚ ᱧᱟᱢ ᱮᱫᱟ᱾ ᱠᱟᱨᱚᱱ ᱠᱚ ᱧᱮᱞ ᱮᱫᱟ ᱡᱚᱛᱚ ᱥᱚᱝᱜᱚᱴᱷᱚᱱ ᱜᱮᱛᱚ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱞᱟᱹᱜᱤᱫ ᱠᱚ ᱞᱟᱹᱲᱦᱟᱹᱭ ᱠᱟᱱᱟ, ᱡᱚᱛᱚ ᱥᱚᱝᱜᱚᱴᱷᱚᱱ ᱜᱮᱛᱚ ᱟᱹᱫᱤᱵᱟᱹᱥᱤ ᱠᱚ ᱵᱟᱧᱪᱟᱣ, ᱩᱱᱠᱩᱣᱟᱜ ᱡᱚᱢᱤ, ᱦᱟᱥᱟ, ᱵᱷᱟᱥᱟ ᱵᱟᱧᱪᱟᱣ ᱞᱟᱹᱜᱤᱫ ᱠᱚ ᱞᱟᱹᱲᱦᱟᱹᱭ ᱠᱟᱱᱟ᱾ ᱛᱟᱦᱚᱞᱮ ᱚᱠᱟᱴᱟᱜ ᱥᱚᱝᱜᱚᱴᱷᱚᱱᱤᱧ ᱠᱚᱨᱟᱣᱟ? ᱟᱵᱟᱨ ᱵᱤᱵᱷᱤᱱᱱᱚ ᱡᱟᱭᱜᱟ ᱨᱮ ᱧᱮᱞᱚᱜ ᱠᱟᱱᱟ, ᱵᱤᱵᱷᱤᱱᱱᱚ ᱥᱚᱝᱜᱚᱴᱷᱚᱱ ᱨᱮᱱ ᱱᱮᱛᱨᱤᱛᱛᱚ ᱠᱚ ᱢᱟᱱᱮ ᱠᱟᱹᱢᱤᱭ ᱫᱟᱠᱚ ᱴᱷᱤᱠ ᱜᱮ, ᱢᱟᱱᱮ ᱮᱱᱮᱢ ᱟᱭᱢᱟ ᱦᱮᱱᱟᱜ ᱛᱟᱠᱚᱣᱟ ᱡᱚᱛᱚ ᱥᱚᱝᱜᱚᱴᱷᱚᱱᱟᱜ ᱜᱮ, ᱡᱟᱦᱟᱸᱭ ᱠᱚ ᱦᱟᱸᱜ ᱞᱟᱹᱴᱩ ᱞᱟᱹᱴᱩ ᱥᱚᱝᱜᱚᱴᱷᱚᱱ ᱦᱮᱱᱟᱜ ᱠᱚᱣᱟ ᱟᱵᱚ ᱟᱹᱫᱤᱵᱟᱹᱥᱤ ᱥᱟᱱᱛᱟᱲ ᱠᱚ, ᱟᱠᱚ ᱟᱠᱚᱣᱟᱜ ᱡᱟᱭᱜᱟ ᱨᱮᱫᱚ ᱟᱹᱰᱤ ᱟᱭᱢᱟ ᱠᱚ ᱠᱟᱹᱢᱤ ᱟᱠᱟᱫᱟ ᱟᱹᱫᱤᱵᱟᱹᱥᱤ ᱞᱟᱹᱜᱤᱫ, ᱟᱹᱰᱤ ᱚᱱᱟ ᱞᱟᱹᱜᱤᱫ ᱫᱚ ᱥᱟᱨᱦᱟᱣ ᱨᱮᱱ ᱯᱟᱛᱨᱚ ᱠᱟᱱᱟ ᱠᱚ᱾ ᱡᱩᱫᱤ ᱧᱩᱛᱩᱢ ᱧᱩᱢ ᱠᱟᱛᱮ ᱦᱚᱸᱧ ᱢᱮᱱᱟ, ᱛᱟᱦᱚᱞᱮ ᱱᱚᱰᱮ ᱫᱚ ᱧᱮᱞᱚᱜ ᱠᱟᱱᱟ, ᱟᱥᱮᱠᱟ ᱡᱩᱫᱤ ᱚᱞᱚᱜ ᱯᱟᱲᱦᱟᱜ ᱱᱤᱭᱮ ᱚᱞᱪᱤᱠᱤ ᱯᱨᱚᱥᱟᱨ ᱯᱨᱚᱥᱟᱨ ᱨᱮᱵᱚᱱ ᱧᱮᱞᱟ, ᱩᱱᱤᱭᱟᱜ ᱞᱟᱹᱲᱦᱟᱹᱭ ᱮᱱᱮᱢ ᱢᱟᱱᱮ ᱯᱨᱚᱪᱩᱨ ᱦᱮᱱᱟᱜ ᱟᱠᱟᱫᱟ, ᱚᱱᱟ ᱫᱚ ᱵᱟᱵᱚᱱ ᱚᱥᱤᱠᱟᱨ ᱫᱟᱲᱮᱭᱟᱜᱼᱟ ᱚᱠᱚᱭ ᱜᱮ᱾ ᱦᱟᱥᱟ ᱵᱷᱟᱥᱟ ᱞᱟᱹᱲᱦᱟᱹᱭ ᱨᱮ ᱥᱮᱸᱜᱮᱞ ᱚᱵᱷᱤᱡᱟᱱᱟᱜ ᱮᱠᱫᱚᱢ ᱞᱟᱹᱲᱦᱟᱹᱭ ᱵᱟᱵᱚᱱ ᱚᱥᱤᱠᱟᱨ ᱫᱟᱲᱮᱭᱟᱜᱼᱟ ᱚᱠᱚᱭ ᱜᱮ᱾ ᱢᱟᱹᱡᱷᱤ ᱯᱟᱨᱜᱟᱱᱟ ᱥᱤᱥᱴᱮᱢ ᱨᱟᱹᱠᱷᱤ ᱡᱚᱜᱟᱣ ᱵᱤᱵᱷᱤᱱᱱᱚ ᱟᱭᱤᱱ ᱠᱟᱹᱱᱩᱱ ᱢᱟᱫᱽᱫᱷᱚᱢ ᱛᱮ ᱡᱟᱛᱮ ᱟᱵᱚ ᱫᱤᱠᱩ ᱯᱩᱥᱤ ᱠᱚᱴᱷᱮᱡ ᱥᱮ ᱟᱵᱚᱣᱟᱜ ᱥᱚᱝᱵᱤᱫᱷᱟᱱ ᱦᱚᱠ ᱟᱹᱭᱫᱟᱹᱨ ᱵᱟᱝᱠᱚ ᱨᱮᱡ ᱫᱟᱲᱮᱭᱟᱜ ᱵᱚᱱ, ᱚᱱᱟ ᱞᱟᱹᱜᱤᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱᱟᱜ ᱮᱱᱮᱢ ᱚᱠᱚᱭ ᱜᱮ ᱵᱟᱠᱚ ᱚᱥᱤᱠᱟᱨ ᱫᱟᱲᱮᱭᱟᱜᱼᱟ᱾ ᱯᱨᱚᱪᱩᱨ ᱮᱱᱮᱢ ᱢᱮᱱᱟᱜ ᱛᱟᱠᱚᱣᱟ᱾ ᱢᱮᱱᱠᱷᱟᱱ ᱮᱱ ᱨᱮᱦᱚᱸ ᱧᱮᱞᱚᱜ ᱠᱟᱱᱟ, ᱡᱟᱦᱟᱸᱭ ᱠᱚ ᱥᱚᱝᱜᱚᱴᱷᱚᱱ ᱟᱵᱚ ᱟᱹᱫᱤᱵᱟᱹᱥᱤᱭᱟᱜ ᱦᱟᱥᱟ ᱵᱷᱟᱥᱟ ᱵᱟᱧᱪᱟᱣ ᱞᱟᱹᱜᱤᱫ ᱥᱮ ᱟᱵᱚ ᱟᱹᱫᱤᱵᱟᱹᱥᱤ ᱠᱚ ᱦᱚᱠ ᱟᱹᱭᱫᱟᱹᱨ ᱵᱟᱧᱪᱟᱣ ᱞᱟᱹᱜᱤᱫ ᱠᱚ ᱞᱟᱹᱲᱦᱟᱹᱭ ᱠᱟᱱᱟ, ᱩᱱᱠᱩ ᱜᱮ ᱟᱨᱦᱚᱸ ᱠᱚ ᱟᱹᱞᱡᱷᱟᱹᱣ ᱨᱮᱠᱚ ᱫᱚᱦᱚ ᱠᱟᱵᱚᱱ ᱠᱟᱱᱟ᱾ ᱡᱮᱢᱚᱱ ᱠᱚᱭᱮᱠ ᱫᱤᱱ ᱞᱟᱦᱟ ᱨᱮᱱᱟᱜ ᱱᱚᱰᱮ ᱩᱛᱛᱚᱨ ᱫᱤᱱᱟᱡᱽᱯᱩᱨ ᱨᱮᱱᱟᱜ ᱜᱷᱚᱴᱚᱱᱟ ᱯᱮ ᱧᱮᱞ ᱠᱮᱫᱟ, ᱡᱟᱦᱟᱸᱭ ᱫᱚ ᱟᱵᱚ ᱦᱟᱥᱟ ᱵᱷᱟᱥᱟ ᱵᱟᱧᱪᱟᱣ ᱞᱟᱹᱜᱤᱫ ᱠᱚ ᱞᱟᱹᱲᱦᱟᱹᱭ ᱠᱟᱱ ᱛᱟᱦᱮᱱᱟ, ᱩᱱᱠᱩ ᱜᱮ ᱟᱵᱟᱨ ᱚᱸᱰᱮ ᱠᱷᱚᱡ ᱟᱠᱚᱣᱟᱜ ᱵᱮᱱᱟᱨ ᱡᱷᱟᱱᱰᱟ ᱠᱚ ᱚᱪᱚᱜ ᱠᱮᱫᱟ, ᱠᱤᱪᱷᱩ ᱠᱟᱹᱣᱰᱤ ᱴᱟᱠᱟ ᱨᱮᱱᱟᱜ ᱞᱳᱵᱷ ᱛᱮ, ᱴᱟᱠᱟ ᱠᱟᱠᱷᱟᱱ ᱛᱮ ᱟᱨᱠᱤ᱾ ᱮᱵᱟᱨ ᱱᱚᱰᱮ ᱠᱩᱠᱞᱤ ᱛᱟᱦᱮᱱ ᱠᱟᱱᱟ, ᱥᱟᱫᱷᱟᱨᱚᱱ ᱦᱚᱲ ᱠᱚ ᱠᱩᱠᱞᱤ ᱠᱚ ᱫᱚᱦᱚᱭᱮᱫᱟ ᱡᱮ ᱟᱵᱚ ᱵᱚᱱ, ᱱᱩᱠᱩ ᱢᱟ ᱥᱟᱢᱟᱡᱤᱠ ᱥᱚᱝᱜᱚᱴᱷᱚᱱ ᱠᱟᱱᱟ ᱠᱚ, ᱩᱱᱠᱩ ᱵᱤᱵᱷᱤᱱᱱᱚ ᱟᱱᱫᱳᱞᱚᱱ ᱠᱚᱨᱮ ᱵᱚᱱ ᱜᱚᱲᱚ ᱟᱠᱚ ᱠᱟᱱᱟ, ᱢᱮᱱᱠᱷᱟᱱ ᱱᱚᱰᱮ ᱦᱟᱥᱟ ᱵᱷᱟᱥᱟ ᱞᱟᱹᱲᱦᱟᱹᱭ ᱨᱮ ᱡᱮᱦᱮᱛᱩ ᱩᱱᱠᱩ ᱯᱨᱚᱛᱷᱚᱢ ᱯᱨᱟᱭᱳᱨᱤᱴᱤ ᱠᱟᱱ ᱛᱟᱠᱚᱣᱟ, ᱚᱸᱰᱮ ᱠᱷᱚᱡ ᱴᱟᱠᱟ ᱫᱚ ᱪᱮᱫᱟᱜ ᱠᱚ ᱵᱤᱱᱤᱢᱚᱭ ᱫᱟ ᱥᱮ ᱴᱟᱠᱟ ᱫᱚ ᱪᱮᱫᱟᱜ ᱠᱚ ᱰᱤᱞ ᱫᱟ? ᱮᱵᱟᱨ ᱴᱟᱠᱟ ᱞᱤᱭᱮ ᱜᱮ ᱡᱩᱫᱤ ᱩᱱᱠᱩ ᱠᱚ ᱰᱤᱞᱟ, ᱛᱟᱦᱚᱞᱮ ᱟᱨᱦᱚᱸ ᱡᱟᱦᱟᱸ ᱨᱮᱵᱚᱱ ᱜᱚᱲᱚ ᱟᱠᱚᱣᱟ, ᱡᱟᱦᱟᱸ ᱨᱮ ᱡᱮᱢᱚᱱ ᱟᱡᱚᱫᱤᱭᱟᱹ ᱵᱩᱨᱩ ᱦᱚᱸ ᱱᱤᱛᱚᱜ ᱤᱭᱟᱹᱜ ᱠᱟᱱᱟ, ᱛᱟᱨᱯᱚᱨ ᱦᱟᱱᱛᱮ ᱞᱩᱜᱩ ᱵᱩᱨᱩ ᱦᱚᱸ ᱱᱤᱛᱚᱜ ᱦᱟᱸᱜ ᱫᱤᱠᱩ ᱟᱥᱛᱮ ᱟᱥᱛᱮ ᱚᱸᱰᱮ ᱰᱮᱢ ᱤᱭᱟᱹ ᱠᱚ ᱵᱮᱱᱟᱣ ᱫᱟ, ᱯᱟᱣᱟᱨ ᱯᱞᱟᱱᱴ ᱠᱚᱠᱚ ᱵᱮᱱᱟᱣᱟ᱾ ᱛᱟᱦᱚᱞᱮ ᱚᱸᱰᱮ ᱦᱚᱸ ᱡᱩᱫᱤ ᱩᱱᱠᱩ ᱠᱚ ᱞᱟᱹᱲᱦᱟᱹᱭᱟ, ᱚᱸᱰᱮ ᱦᱚᱸ ᱡᱩᱫᱤ ᱥᱚᱨᱠᱟᱨ ᱛᱚᱨᱚᱯ ᱠᱷᱚᱱ ᱡᱩᱫᱤ ᱩᱱᱠᱩ ᱦᱚᱸ ᱠᱚᱭᱮᱠ ᱠᱳᱴᱤ ᱴᱟᱠᱟ ᱠᱚ ᱧᱟᱢ ᱞᱮᱠᱷᱟᱡ ᱥᱮ ᱢᱤᱫ ᱵᱟᱨ ᱠᱳᱴᱤ ᱴᱟᱠᱟ ᱠᱚ ᱮᱢᱟ ᱠᱚ ᱠᱷᱟᱡ, ᱛᱟᱦᱚᱞᱮ ᱢᱟ ᱩᱱᱠᱩ ᱢᱟ ᱟᱫᱷᱮᱨ ᱜᱮ ᱦᱟᱸᱜ ᱠᱚ ᱚᱪᱚᱜᱚᱜ ᱛᱟᱠᱚ, ᱵᱮᱱᱟᱨ ᱠᱚᱠᱚ ᱚᱪᱚᱜ ᱛᱟᱠᱚ ᱚᱸᱰᱮ ᱠᱷᱚᱡ ᱦᱚᱸ᱾ ᱛᱟᱦᱚᱞᱮ ᱱᱩᱠᱩ ᱪᱤᱠᱟ ᱛᱮᱵᱚᱱ ᱴᱨᱟᱥᱴ ᱟᱠᱚᱣᱟ? ᱚᱸᱰᱮ ᱢᱤᱫᱴᱮᱱ ᱪᱤᱱᱛᱟᱹ ᱨᱮᱱᱟᱜ ᱠᱟᱛᱷᱟ᱾ ᱡᱮᱢᱚᱱ ᱱᱚᱰᱮ ᱫᱮᱣᱪᱟ ᱯᱟᱪᱟᱢᱤ ᱠᱚᱭᱞᱟ ᱠᱷᱟᱱᱤ ᱵᱮᱱᱟᱜ ᱠᱟᱱᱟ, ᱱᱚᱰᱮ ᱦᱚᱸ ᱯᱨᱚᱛᱷᱚᱢ ᱯᱨᱚᱛᱷᱚᱢ ᱵᱚᱱ ᱧᱮᱞ ᱠᱮᱫ ᱠᱚᱣᱟ ᱵᱤᱵᱷᱤᱱᱱᱚ ᱟᱹᱫᱤᱵᱟᱹᱥᱤ ᱜᱟᱶᱛᱟ, ᱩᱱᱠᱩ ᱱᱮᱛᱨᱤᱛᱛᱚ ᱠᱚ ᱦᱮᱡ ᱮᱱᱟ, ᱚᱸᱰᱮ ᱦᱚᱲ ᱠᱚᱠᱚ ᱟᱱᱫᱳᱞᱚᱱ ᱦᱚᱪᱚ ᱠᱮᱫ ᱠᱚᱣᱟ, ᱠᱤᱱᱛᱩ ᱱᱤᱛᱚᱜ ᱠᱤ ᱚᱸᱰᱮ ᱠᱚᱭᱞᱟ ᱠᱷᱚᱱᱤ ᱵᱟᱝ ᱵᱮᱱᱟᱜ ᱠᱟᱱᱟ? ᱚᱱᱮ ᱢᱤᱫᱴᱮᱱ ᱪᱤᱱᱛᱟᱹ ᱨᱮᱱᱟᱜ ᱠᱟᱛᱷᱟ᱾ ᱟᱨ ᱡᱩᱫᱤ ᱚᱱᱠᱟ ᱜᱮᱯᱮ ᱯᱟᱹᱪᱷᱞᱟᱹᱜᱼᱟ, ᱢᱤᱫᱴᱮᱱ ᱞᱟᱦᱟ ᱠᱷᱚᱡ ᱢᱤᱫᱴᱮᱱ ᱠᱟᱹᱢᱤ ᱯᱮ ᱥᱟᱵ ᱠᱮᱫᱟ, ᱠᱟᱹᱢᱤ ᱯᱮ ᱥᱟᱵ ᱠᱮᱫᱟ ᱡᱮ ᱱᱚᱰᱮ ᱱᱤᱭᱟᱹ ᱵᱚᱱ ᱨᱟᱹᱠᱷᱤ ᱫᱟᱨᱟᱢᱟ, ᱛᱟᱦᱚᱞᱮ ᱛᱟᱭᱚᱢ ᱛᱮᱫᱚ ᱪᱮᱫᱟᱜ ᱯᱮ ᱯᱟᱹᱪᱷᱞᱟᱹᱜ ᱠᱟᱱᱟ? ᱚᱸᱰᱮ ᱥᱮᱸᱜᱮᱞ ᱚᱵᱷᱤᱡᱟᱱ ᱦᱟᱸᱜ ᱱᱚᱰᱮ ᱱᱮᱛᱨᱤᱛᱛᱚ ᱱᱚᱰᱮ ᱩᱛᱛᱚᱨ ᱫᱤᱱᱟᱡᱽᱯᱩᱨ ᱨᱮ ᱡᱮᱴᱟ ᱜᱷᱚᱴᱟᱣ ᱠᱟᱱ, ᱚᱸᱰᱮ ᱦᱚᱸ ᱠᱤᱱᱛᱩ ᱩᱱᱠᱩ ᱦᱚᱲ ᱠᱚ ᱚᱱᱟ ᱠᱚ ᱴᱷᱩ ᱵᱟᱡᱟᱣ ᱦᱚᱪᱚ ᱠᱟᱱᱟ ᱵᱟᱱᱫᱩᱠ ᱛᱮ᱾ ᱛᱟᱦᱚᱞᱮ ᱚᱸᱰᱮ ᱡᱩᱫᱤ ᱥᱮᱸᱜᱮᱞ ᱚᱵᱷᱤᱡᱟᱱ ᱯᱨᱚᱛᱷᱚᱢ ᱠᱷᱚᱡ ᱜᱮ ᱡᱮᱵᱷᱟᱵᱮ ᱚᱸᱰᱮ ᱯᱨᱚᱴᱮᱠᱥᱚᱱ ᱞᱮᱫᱟ, ᱡᱮᱵᱷᱟᱵᱮ ᱩᱱᱠᱩ ᱥᱟᱛᱮ ᱨᱟᱹᱠᱷᱤ ᱡᱚᱜᱟᱣ ᱨᱮᱭ ᱛᱟᱦᱮᱸ ᱠᱟᱱᱟ, ᱛᱟᱦᱚᱞᱮ ᱚᱱᱠᱟ ᱜᱮ ᱡᱩᱫᱤ ᱛᱟᱦᱮᱸ ᱤᱫᱤ ᱞᱮᱱᱠᱷᱟᱱ, ᱵᱟᱭ ᱚᱪᱚᱜ ᱞᱮᱱᱠᱷᱟᱡ, ᱛᱟᱦᱚᱞᱮ ᱩᱱᱠᱩ ᱦᱚᱲ ᱛᱚ ᱵᱟᱠᱚ ᱵᱟᱡᱟᱣ ᱦᱚᱪᱚ ᱠᱚᱣᱟ᱾ ᱟᱨ ᱱᱚᱰᱮ ᱡᱟᱦᱟᱸᱭ ᱠᱚ ᱱᱮᱛᱨᱤᱛᱛᱚ ᱠᱚ ᱛᱟᱦᱮᱸ ᱠᱟᱱ, ᱩᱱᱠᱩ ᱢᱚᱫᱽᱫᱷᱮ ᱨᱮ ᱱᱚᱰᱮ ᱟᱠᱚ ᱠᱚ ᱢᱮᱱᱫᱟ, ᱥᱮᱸᱜᱮᱞ ᱚᱵᱷᱤᱡᱟᱱᱟᱜ ᱡᱮᱴᱟ ᱠᱟᱛᱷᱟ ᱱᱚᱰᱮ, ᱡᱮ ᱚᱸᱰᱮ ᱫᱚ ᱢᱤᱫᱴᱮᱱ ᱯᱨᱚᱵᱞᱮᱢ ᱠᱨᱤᱭᱮᱴ ᱠᱟᱱ ᱛᱟᱦᱮᱱᱟ, ᱚᱱᱟ ᱞᱮ ᱥᱚᱞᱦᱮ ᱠᱮᱫᱟ, ᱢᱟᱱᱮ ᱴᱟᱠᱟᱨ ᱵᱤᱱᱤᱢᱚᱭ ᱨᱮ ᱥᱮ ᱠᱤᱪᱷᱩ ᱡᱚᱢᱤ ᱡᱟᱭᱜᱟᱨ ᱵᱤᱱᱤᱢᱚᱭ ᱨᱮ᱾ ᱡᱩᱫᱤ ᱯᱮ ᱥᱚᱞᱦᱮ ᱠᱮᱫ ᱠᱷᱟᱡ, ᱛᱟᱦᱚᱞᱮ ᱪᱤᱠᱟᱛᱮ ᱱᱩᱠᱩ ᱫᱚ ᱠᱚ ᱴᱷᱩ ᱵᱟᱡᱟᱣ ᱦᱚᱪᱚᱭᱮᱱᱟ? ᱥᱮᱸᱜᱮᱞ ᱚᱵᱷᱤᱡᱟᱱ ᱪᱮᱛᱟᱱ ᱨᱮ ᱚᱠᱟᱨᱮ ᱴᱨᱟᱥᱴ ᱫᱚ ᱵᱮᱱᱟᱣ ᱞᱮᱱ ᱛᱟᱠᱚᱣᱟ? ᱟᱨ ᱱᱚᱝᱠᱟ ᱜᱮ ᱡᱩᱫᱤ ᱰᱤᱞᱟ ᱡᱚᱛᱚ ᱡᱟᱭᱜᱟ ᱨᱮ, ᱥᱮ ᱟᱭᱢᱟ ᱡᱟᱦᱟᱸ ᱠᱚᱨᱮ ᱠᱟᱹᱢᱤ ᱦᱚᱨᱟᱭ ᱥᱟᱵ ᱫᱟ, ᱟᱹᱫᱤᱵᱟᱹᱥᱤ ᱠᱚᱣᱟᱜ ᱦᱟᱥᱟ ᱵᱷᱟᱥᱟ ᱵᱟᱧᱪᱟᱣ ᱞᱟᱹᱜᱤᱫ ᱛᱮ, ᱚᱸᱰᱮ ᱠᱚ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱵᱟᱧᱪᱟᱣ ᱞᱟᱹᱜᱤᱫ ᱛᱮ, ᱚᱸᱰᱮ ᱠᱷᱚᱱ ᱦᱚᱸ ᱡᱩᱫᱤ ᱚᱱᱠᱟ ᱴᱟᱠᱟᱨ ᱵᱤᱱᱤᱢᱚᱭ ᱨᱮ ᱡᱩᱫᱤ ᱤᱭᱟᱹᱜᱼᱟ, ᱥᱚᱞᱦᱮᱭᱟ ᱡᱮ ᱱᱚᱰᱮᱱᱟᱜ ᱞᱟᱹᱲᱦᱟᱹᱭ ᱫᱚ ᱟᱨ ᱵᱟᱵᱚᱱ ᱪᱟᱞᱟᱣᱟ, ᱱᱤᱛᱚᱜ ᱫᱚ ᱥᱚᱞᱦᱮ ᱦᱩᱭᱩᱜᱼᱟ, ᱟᱫᱚ ᱴᱟᱠᱟᱨ ᱵᱤᱱᱤᱢᱚᱭ ᱨᱮ ᱥᱚᱞᱦᱮ᱾ ᱛᱟᱦᱚᱞᱮ ᱟᱹᱫᱤᱵᱟᱹᱥᱤ ᱠᱚᱣᱟᱜ ᱥᱮ ᱟᱵᱚ ᱥᱟᱱᱛᱟᱲ ᱠᱚᱣᱟᱜ ᱚᱱᱟ ᱜᱟᱶᱛᱟ ᱪᱮᱛᱟᱱ ᱨᱮ ᱴᱨᱟᱥᱴ ᱛᱟᱦᱮᱱ ᱛᱟᱠᱚ ᱜᱮᱭᱟ ᱠᱤ? ᱠᱩᱞᱤ, ᱥᱟᱫᱷᱟᱨᱚᱱ ᱦᱚᱲᱟᱜ ᱠᱩᱠᱞᱤ, ᱥᱟᱫᱷᱟᱨᱚᱱ ᱦᱚᱲᱟᱜ ᱯᱚᱭᱮᱱᱴ ᱚᱯᱷ ᱵᱷᱤᱭᱩ ᱠᱷᱚᱱ ᱧᱮᱞ ᱯᱮ᱾ ᱟᱵᱟᱨ ᱟᱯᱮ ᱯᱮ ᱢᱤᱛᱟᱹᱧᱟ, ᱛᱟᱦᱚᱞᱮ ᱠᱷᱟᱹᱞᱤ ᱩᱱᱤ ᱢᱚᱛᱚ ᱜᱮ, ᱩᱱᱤ ᱥᱚᱝᱜᱚᱴᱷᱚᱱ ᱜᱮ ᱠᱷᱟᱹᱞᱤ ᱚᱱᱠᱟᱭ ᱠᱟᱹᱢᱤ ᱠᱮᱫᱟ, ᱮᱴᱟᱜ ᱥᱚᱝᱜᱚᱴᱷᱚᱱ ᱫᱚ ᱵᱟᱠᱚ ᱠᱟᱹᱢᱤᱭᱮᱫᱟ? ᱚᱵᱚᱥᱥᱳᱭ ᱡᱚᱛᱚ ᱥᱚᱝᱜᱚᱴᱷᱚᱱ ᱜᱮ, ᱯᱨᱟᱭ ᱡᱟᱦᱟᱸᱭ ᱠᱚ ᱥᱚᱝᱜᱚᱴᱷᱚᱱ, ᱞᱟᱹᱴᱩ ᱞᱟᱹᱴᱩ ᱥᱚᱝᱜᱚᱴᱷᱚᱱ ᱦᱮᱱᱟᱜ ᱠᱚᱣᱟ, ᱩᱱᱠᱩ ᱡᱚᱛᱚ ᱥᱚᱝᱜᱚᱴᱷᱚᱱ ᱜᱮ ᱚᱱᱠᱟ ᱠᱚ ᱠᱟᱹᱢᱤᱭᱮᱫᱟ᱾ ᱚᱱᱟ ᱠᱷᱟᱹᱛᱤᱨ ᱛᱮᱜᱮ ᱟᱭᱢᱟ ᱥᱚᱝᱜᱚᱴᱷᱚᱱ, ᱠᱟᱹᱴᱤᱡ ᱠᱟᱹᱴᱤᱡ ᱥᱚᱝᱜᱚᱴᱷᱚᱱ ᱵᱮᱱᱟᱣ ᱨᱟᱠᱟᱵᱚᱜ ᱠᱟᱱᱟ, ᱩᱱᱠᱩ ᱦᱚᱸ ᱟᱨᱦᱚᱸ ᱱᱤᱡᱮᱛᱮ ᱥᱚᱝᱜᱚᱴᱷᱚᱱ ᱠᱚ ᱵᱮᱱᱟᱣ ᱨᱟᱠᱟᱵ ᱮᱫᱟ᱾ ᱡᱮᱢᱚᱱ ᱢᱟᱹᱡᱷᱤ ᱯᱟᱨᱜᱟᱱᱟ ᱢᱚᱦᱚᱞ ᱠᱚᱭᱮᱠ ᱫᱤᱱ ᱞᱟᱦᱟᱨᱮ ᱢᱤᱫᱴᱮᱱ ᱚᱠᱟ ᱨᱮᱱᱟᱜ ᱜᱷᱚᱴᱚᱱᱟ ᱠᱟᱱᱟ, ᱚᱱᱟ ᱫᱚ ᱦᱟᱸᱜ ᱟᱯᱮ ᱠᱚᱢᱮᱱᱴ ᱞᱟᱛᱟᱨ ᱨᱮ ᱠᱚᱢᱮᱱᱴ ᱛᱟᱵᱚᱱ ᱯᱮ, ᱤᱧ ᱢᱟᱧ ᱵᱟᱰᱟᱭ ᱜᱮ, ᱵᱟᱹᱧ ᱱᱤᱨᱫᱤᱥᱴᱚ ᱠᱚᱨᱮ ᱵᱟᱹᱧ ᱞᱟᱹᱭᱫᱟ᱾ ᱢᱤᱫᱴᱮᱱ ᱜᱚᱴᱟ ᱴᱚᱞᱟ ᱨᱮᱱ ᱦᱚᱲ ᱠᱚ ᱫᱤᱥᱚᱢ ᱵᱟᱲ ᱠᱮᱫ ᱠᱚᱣᱟ᱾ ᱱᱤᱭᱟᱹ ᱫᱚ ᱚᱠᱟ ᱞᱮᱠᱟ ᱦᱩᱭ ᱫᱟᱲᱮᱭᱟᱜᱼᱟ? ᱪᱮᱫ ᱟᱹᱨᱤ ᱛᱮ ᱢᱤᱫᱴᱮᱱ ᱜᱚᱴᱟ ᱴᱚᱞᱟ ᱨᱮᱱ ᱦᱚᱲ ᱫᱚᱢ ᱫᱤᱥᱚᱢ ᱵᱟᱲ? ᱟᱢᱟᱜ ᱠᱟᱛᱷᱟ ᱞᱮᱠᱟ ᱜᱮ ᱪᱟᱞᱟᱜ ᱦᱩᱭᱩᱜ ᱛᱟᱭᱟ, ᱚᱱᱠᱟ ᱦᱚᱸᱛᱚ ᱵᱟᱝ ᱠᱟᱱᱟ᱾ ᱦᱩᱭ ᱫᱟᱲᱮᱭᱟᱜᱼᱟ ᱩᱱᱠᱩ ᱫᱤᱥᱚᱢ ᱦᱚᱲᱟᱜ ᱠᱤᱪᱷᱩ ᱟᱭᱰᱤᱭᱳᱞᱚᱡᱤ ᱨᱮ ᱥᱮ ᱩᱱᱠᱩᱣᱟᱜ ᱯᱷᱤᱞᱳᱡᱚᱯᱷᱤ ᱨᱮ ᱠᱤᱪᱷᱩ ᱟᱯᱮ ᱥᱟᱛᱮ ᱵᱟᱝ ᱢᱤᱫ ᱫᱟᱲᱮ ᱛᱟᱠᱚᱣᱟ᱾ ᱛᱟᱭ ᱵᱚᱞᱮ ᱜᱚᱴᱟ ᱫᱤᱥᱚᱢ ᱨᱮᱱ ᱦᱚᱲ ᱚᱠᱟ ᱥᱮᱫ ᱜᱮ ᱵᱟᱢ ᱪᱟᱞᱟᱣ ᱦᱚᱪᱚᱭᱟ? ᱱᱤᱭᱟᱹ ᱫᱚ ᱚᱠᱟ ᱞᱮᱠᱟᱱ ᱯᱨᱚᱥᱱᱚ ᱦᱩᱭᱱᱟ? ᱡᱚᱛᱚ ᱥᱚᱝᱜᱚᱴᱷᱚᱱ ᱨᱮᱜᱮ ᱱᱚᱝᱠᱟ ᱦᱮᱱᱟᱜ ᱟᱠᱟᱫᱟ᱾ ᱚᱠᱟᱴᱟᱜ ᱫᱚ ᱚᱠᱟᱴᱟᱜ ᱤᱧ ᱞᱟᱹᱭ ᱛᱟᱵᱚᱱᱟ, ᱞᱟᱹᱭ ᱞᱮᱠᱷᱟᱡ ᱜᱮ ᱟᱵᱟᱨ ᱡᱟᱹᱥᱛᱤ ᱤᱭᱟᱹ ᱵᱷᱩᱞ ᱦᱩᱭᱩᱜᱼᱟ᱾ ᱪᱮᱫᱟᱜ ᱵᱷᱩᱞ ᱦᱩᱭᱩᱜᱼᱟ? ᱠᱟᱨᱚᱱ ᱟᱵᱚ ᱛᱮᱜᱮ ᱟᱵᱚ ᱵᱚᱱ ᱥᱚᱢᱟᱞᱳᱪᱚᱱᱚᱜ ᱠᱟᱱᱟ᱾ ᱢᱮᱱᱠᱷᱟᱱ ᱢᱤᱰᱤᱭᱟ ᱦᱤᱥᱟᱹᱵ ᱛᱮ ᱡᱩᱫᱤ ᱟᱵᱚ ᱡᱩᱫᱤ ᱵᱟᱵᱚᱱ ᱥᱚᱢᱟᱞᱳᱪᱚᱱᱟᱜᱼᱟ, ᱥᱮ ᱟᱵᱚᱨᱮᱱ ᱜᱟᱶᱛᱟ ᱠᱚ ᱵᱟᱵᱚᱱ ᱥᱚᱢᱟᱞᱳᱪᱚᱱᱟ ᱠᱚᱣᱟ, ᱛᱟᱦᱚᱞᱮ ᱫᱚ ᱚᱱᱟ ᱟᱠᱚ ᱜᱮ ᱟᱨᱦᱚᱸ ᱠᱚ ᱢᱮᱛᱟ ᱵᱚᱱᱟ, ᱟᱵᱚ ᱫᱚᱵᱚᱱ, ᱡᱟᱦᱟᱸᱭ ᱠᱚ ᱥᱚᱝᱜᱚᱴᱷᱚᱱᱤᱠ ᱱᱮᱛᱨᱤᱛᱵ ᱦᱮᱱᱟᱜ ᱠᱚᱣᱟ, ᱩᱱᱠᱩ ᱠᱚ ᱦᱟᱸᱜ ᱠᱚ ᱢᱮᱱᱟ ᱱᱩᱠᱩ ᱫᱚᱠᱚ ᱦᱩᱞᱩᱫ ᱥᱟᱝᱵᱟᱫᱤᱠᱚᱛᱟᱭᱮᱫᱟ᱾ ᱱᱤᱨᱫᱤᱥᱴᱚ ᱠᱚᱨᱮ ᱠᱳᱱᱳ ᱜᱟᱶᱛᱟ ᱥᱟᱛᱮ ᱡᱚᱲᱤᱛᱚ ᱠᱟᱛᱮ ᱚᱱᱠᱟ ᱤᱭᱟᱹ ᱩᱱᱠᱩ ᱠᱚ ᱥᱟᱝᱵᱟᱫᱤᱠᱚᱛᱟᱭᱟ᱾ ᱛᱟᱦᱚᱞᱮ ᱚᱱᱠᱟ ᱫᱚ ᱵᱟᱝ ᱴᱷᱤᱠᱚᱜ ᱠᱟᱱᱟ᱾ ᱛᱚ ᱮᱵᱟᱨ ᱟᱵᱚᱨᱮᱱ ᱥᱚᱝᱜᱚᱴᱷᱚᱱᱤᱠ ᱡᱟᱦᱟᱸᱭ ᱠᱚ ᱱᱮᱛᱨᱤᱛᱵ ᱠᱚ ᱦᱮᱱᱟᱜ ᱠᱚ, ᱥᱮ ᱡᱟᱦᱟᱸᱭ ᱠᱚ ᱥᱚᱝᱜᱚᱴᱷᱚᱱ ᱠᱚ ᱪᱟᱞᱟᱣ ᱢᱟᱱᱟᱣ ᱮᱫᱟ, ᱩᱱᱠᱩ ᱦᱚᱸᱛᱚ ᱵᱟᱰᱟᱭ ᱦᱚᱪᱚ ᱠᱚ ᱦᱩᱭᱩᱜᱼᱟ, ᱱᱤᱭᱟᱹ ᱫᱚ ᱵᱷᱩᱞᱩᱜ ᱠᱟᱱ ᱛᱟᱯᱮᱭᱟ᱾ ᱮᱵᱟᱨ ᱟᱵᱚ ᱜᱮ ᱡᱩᱫᱤ ᱵᱟᱵᱚᱱ ᱤᱭᱟᱹ ᱵᱤᱥᱞᱮᱥᱚᱱ ᱠᱚᱣᱟ, ᱛᱟᱦᱚᱞᱮ ᱠᱷᱟᱡ ᱪᱤᱠᱟ? ᱛᱟᱦᱚᱞᱮ ᱫᱚ ᱩᱱᱠᱩ ᱜᱮ ᱚᱱᱠᱟ ᱜᱮ ᱟᱨᱦᱚᱸ ᱠᱟᱹᱢᱤ ᱦᱚᱨᱟ ᱪᱟᱞᱟᱜᱼᱟ᱾ ᱢᱮᱱᱠᱷᱟᱱ ᱥᱟᱨᱦᱟᱣ ᱨᱮᱱ ᱦᱚᱸ ᱯᱟᱛᱨᱚ ᱠᱟᱱᱟ ᱠᱚ, ᱡᱮ ᱩᱱᱠᱩ ᱠᱚ ᱠᱟᱹᱢᱤᱭᱮᱫᱟ᱾ ᱢᱤᱫ ᱦᱚᱲ ᱠᱚ ᱠᱟᱹᱢᱤ ᱞᱮᱠᱷᱟᱡ ᱫᱚ ᱵᱷᱩᱞ ᱫᱚ ᱦᱩᱭᱩᱜ ᱛᱟᱠᱚ ᱜᱮᱭᱟ᱾ ᱮᱵᱟᱨ ᱚᱱᱟ ᱵᱷᱩᱞ ᱠᱚ ᱥᱚᱝᱥᱳᱫᱷᱚᱱ ᱞᱮᱠᱷᱟᱡ ᱜᱮ ᱡᱚᱛᱚ ᱜᱮ ᱡᱚᱛᱷᱟᱛ ᱜᱮ ᱪᱟᱞᱟᱜᱼᱟ᱾ ᱢᱮᱱᱠᱷᱟᱱ ᱱᱚᱜᱼᱚ ᱱᱤᱭᱟᱹ ᱢᱤᱫᱴᱮᱱ ᱵᱟᱝ ᱴᱷᱤᱠᱚᱜ ᱠᱟᱱᱟ ᱡᱮ ᱢᱤᱫᱴᱮᱱ ᱛᱟᱞᱟ ᱦᱚᱨ ᱨᱮ ᱟᱵᱚ ᱟᱹᱫᱤᱵᱟᱹᱥᱤ ᱠᱚ, ᱥᱟᱱᱛᱟᱲ ᱠᱚ ᱟᱞᱚᱯᱮ ᱦᱟᱞᱮ ᱰᱟᱞᱮ ᱠᱟᱠᱚᱣᱟ᱾ ᱱᱚᱜᱼᱚ ᱱᱤᱭᱟᱹ ᱢᱤᱫᱴᱮᱱ ᱨᱤᱠᱩᱭᱮᱥᱴ᱾ ᱟᱭᱰᱤᱭᱳᱞᱚᱡᱤ ᱩᱱᱠᱩ ᱱᱮᱛᱨᱤᱛᱵ ᱠᱚ ᱢᱩᱫᱽ ᱨᱮᱦᱚᱸ ᱚᱱᱟ ᱟᱭᱰᱤᱭᱳᱞᱚᱡᱤ ᱵᱟᱝ ᱴᱷᱤᱠᱚᱜ ᱠᱟᱱ ᱛᱟᱠᱚ ᱛᱮ, ᱟᱠᱚ ᱢᱩᱫᱽ ᱨᱮ ᱵᱷᱩᱞ ᱵᱷᱨᱟᱱᱛᱤ ᱠᱚ ᱠᱟᱹᱢᱤᱭᱮᱫ ᱛᱮ, ᱢᱤᱫ ᱵᱟᱨ, ᱡᱚᱛᱚ ᱫᱚ ᱦᱚᱸ ᱵᱟᱝ, ᱡᱚᱛᱚ ᱡᱟᱦᱟᱸᱭ ᱠᱚ ᱥᱟᱝᱜᱚᱴᱷᱚᱱᱤᱠ ᱨᱮ ᱦᱮᱱᱟᱜ ᱯᱮᱭᱟ ᱱᱮᱛᱨᱤᱛᱵ, ᱡᱚᱛᱚ ᱱᱮᱛᱟᱣᱟᱜ ᱠᱟᱛᱷᱟ ᱫᱚ ᱵᱟᱹᱧ ᱢᱮᱱᱫᱟ, ᱢᱤᱫ ᱵᱟᱨ ᱥᱟᱝᱜᱚᱴᱷᱚᱱᱤᱠ ᱱᱮᱛᱨᱤᱛᱵ ᱠᱷᱟᱹᱛᱤᱨ ᱛᱮ ᱩᱱᱠᱩ ᱟᱠᱚ ᱛᱟᱞᱟᱨᱮ ᱚᱸᱰᱮ ᱵᱮᱱᱤᱛᱨᱤᱡ ᱦᱩᱭᱩᱜ ᱠᱟᱱᱟ᱾ ᱡᱮᱢᱚᱱ ᱩᱫᱟᱦᱚᱨᱚᱱ ᱞᱮᱠᱟᱛᱮ ᱱᱚᱸᱰᱮᱱᱟᱜ ᱤᱭᱟᱹ ᱫᱚ ᱩᱛᱛᱚᱨ ᱫᱤᱱᱟᱡᱽᱯᱩᱨ ᱫᱚ, ᱡᱮᱦᱮᱛᱩ ᱩᱛᱛᱚᱨ ᱫᱤᱱᱟᱡᱽᱯᱩᱨ ᱨᱤᱥᱮᱱᱴ ᱜᱷᱚᱴᱚᱱᱟ ᱠᱟᱱᱟ, ᱚᱱᱟᱛᱮ ᱚᱸᱰᱮᱱᱟᱜ ᱫᱚ ᱡᱟᱹᱥᱛᱤ ᱠᱟᱭᱛᱮᱧ ᱴᱟᱱᱟᱣ ᱮᱫᱟ᱾ ᱚᱸᱰᱮᱱᱟᱜ ᱡᱮᱢᱚᱱ ᱱᱚᱸᱰᱮ ᱦᱟᱸᱜ ᱩᱱᱠᱩ ᱩᱛᱛᱚᱨ ᱫᱤᱱᱟᱡᱽᱯᱩᱨ ᱨᱮᱱ ᱡᱟᱦᱟᱸᱭ ᱠᱚ ᱱᱮᱛᱨᱤᱛᱵ ᱠᱚ ᱦᱮᱱᱟᱜ ᱠᱚᱣᱟ, ᱩᱱᱠᱩ ᱚᱱᱟ ᱠᱚ ᱰᱤᱞ ᱵᱟᱝ ᱠᱚ ᱠᱩᱥᱤᱭᱟᱜ ᱛᱮ, ᱚᱱᱮ ᱡᱮᱴᱟ ᱠᱳᱴᱤ ᱴᱟᱠᱟ ᱨᱮᱱᱟᱜ ᱰᱤᱞ ᱦᱩᱭ ᱠᱟᱱ, ᱥᱮ ᱚᱱᱮ ᱠᱚᱭᱮᱠ 15 ᱮᱠᱚᱨ ᱡᱚᱢᱤ ᱨᱮᱱᱟᱜ ᱰᱤᱞ ᱦᱩᱭᱮᱱ, ᱚᱱᱟ ᱵᱟᱝ ᱠᱚ ᱠᱩᱥᱤ ᱞᱮᱱᱛᱮ ᱟᱠᱚ ᱱᱮᱛᱨᱤᱛᱵ ᱢᱚᱫᱽᱫᱷᱮ ᱨᱮᱜᱮ, ᱚᱱᱟ ᱫᱚ ᱥᱮᱸᱜᱮᱞ ᱚᱵᱷᱤᱡᱟᱱ ᱢᱚᱫᱽᱫᱷᱮ ᱨᱮ, ᱚᱸᱰᱮ ᱫᱚ ᱮᱴᱟᱜ ᱱᱮᱛᱨᱤᱛᱵ ᱥᱮ ᱮᱴᱟᱜ ᱥᱚᱝᱜᱚᱴᱷᱚᱱ ᱫᱚ ᱚᱸᱰᱮ ᱫᱚ ᱡᱚᱲᱤᱛᱚ ᱵᱟᱠᱚ ᱛᱟᱦᱮᱸ ᱠᱟᱱᱟ ᱛᱚ ᱩᱱ ᱥᱚᱢᱚᱭ ᱫᱚ᱾ ᱫᱤᱭᱮ ᱩᱱᱠᱩ ᱟᱠᱚ ᱢᱚᱫᱽᱫᱷᱮ ᱨᱮ ᱟᱭᱰᱤᱭᱳᱞᱚᱡᱤ ᱵᱟᱝ ᱢᱤᱫ ᱞᱮᱱ ᱛᱟᱠᱚ ᱛᱮ, ᱩᱱᱠᱩ ᱫᱚ ᱢᱤᱫ ᱦᱚᱲ ᱫᱚᱠᱚ, ᱟᱫᱚᱢ ᱦᱚᱲ ᱫᱚᱠᱚ ᱢᱟᱱᱟᱣ ᱠᱮᱫᱟ, ᱟᱫᱚᱢ ᱦᱚᱲ ᱫᱚ ᱵᱟᱠᱚ ᱢᱟᱱᱟᱣ ᱞᱮᱫᱟ᱾ ᱟᱫᱚ ᱦᱚᱸᱜᱼᱚᱭ ᱡᱮ ᱵᱟᱠᱚ ᱢᱟᱱᱟᱣ ᱠᱷᱟᱹᱛᱤᱨ ᱛᱮ ᱩᱱᱠᱩ ᱡᱟᱦᱟᱸᱭ ᱦᱟᱸᱜ ᱠᱚ ᱤᱭᱟᱹᱭᱮᱱ, ᱥᱮᱸᱜᱮᱞ ᱚᱵᱷᱤᱡᱟᱱ ᱠᱷᱚᱱ ᱠᱚ ᱩᱰᱩᱝ ᱠᱮᱫ ᱠᱚ, ᱩᱱᱠᱩ ᱠᱚᱫᱚ ᱡᱩᱫᱤ ᱚᱸᱰᱮ ᱟᱵᱟᱨ ᱱᱟᱣᱟ ᱛᱮ ᱡᱩᱫᱤ ᱥᱚᱝᱜᱚᱴᱷᱚᱱ ᱠᱚ ᱵᱮᱱᱟᱣᱟ, ᱛᱟᱦᱚᱞᱮ ᱪᱤᱠᱟᱹᱭᱮᱱᱟ? ᱚᱸᱰᱮ ᱟᱨᱦᱚᱸ ᱥᱚᱝᱜᱚᱴᱷᱚᱱ ᱵᱮᱱᱟᱣ ᱮᱱᱟ᱾ ᱡᱩᱫᱤ ᱥᱮᱸᱜᱮᱞ ᱚᱵᱷᱤᱡᱟᱱ ᱨᱮᱜᱮ ᱟᱵᱟᱨ ᱥᱟᱠᱷᱟ ᱛᱟᱱᱤᱡ ᱥᱮ ᱚᱱᱟ ᱡᱩᱫᱟᱹᱱᱟᱜ ᱥᱚᱝᱜᱚᱴᱷᱚᱱ ᱜᱮ ᱦᱚᱭᱛᱳ ᱵᱮᱱᱟᱣ ᱠᱮᱫᱟ, ᱱᱟᱣᱟ ᱛᱮ ᱥᱚᱝᱜᱚᱴᱷᱚᱱ᱾ ᱦᱚᱸᱜᱼᱚ ᱱᱚᱝᱠᱟ ᱠᱟᱛᱮ ᱜᱮ ᱠᱤᱱᱛᱩ ᱵᱤᱵᱷᱤᱱᱱᱚ ᱩᱱᱟᱹᱜ ᱜᱟᱱ ᱥᱚᱝᱜᱚᱴᱷᱚᱱ ᱫᱚ ᱵᱮᱱᱟᱣ ᱟᱠᱟᱱᱟ᱾ ᱠᱤᱱᱛᱩ ᱯᱨᱚᱛᱷᱚᱢ ᱨᱮᱫᱚ ᱩᱱᱟᱹᱜ ᱜᱟᱱ ᱥᱚᱝᱜᱚᱴᱷᱚᱱ ᱫᱚ ᱵᱟᱝ ᱛᱟᱦᱮᱸ ᱠᱟᱱᱟ, ᱢᱩᱥᱴᱤᱢᱮᱭᱚ ᱠᱚᱭᱮᱠᱴᱤ ᱞᱟᱹᱴᱩ ᱞᱟᱹᱴᱩ ᱚᱱᱟ ᱡᱮᱴᱟ ᱥᱚᱝᱜᱚᱴᱷᱚᱱ ᱢᱮᱱᱟᱜ ᱟᱠᱟᱫᱟ, ᱤᱱᱟᱹ ᱜᱮ ᱛᱟᱦᱮᱸ ᱠᱟᱱᱟ᱾ ᱤᱱᱟᱹ ᱠᱷᱚᱡ ᱜᱮ ᱟᱥᱛᱮ ᱟᱥᱛᱮ ᱩᱱᱠᱩ ᱠᱚ ᱱᱮᱛᱨᱤᱛᱵ ᱠᱚ ᱚᱱᱠᱟ ᱠᱚ ᱵᱷᱟᱜᱽ ᱠᱟᱱᱟ᱾ ᱮᱵᱟᱨ ᱥᱟᱫᱷᱟᱨᱚᱱ ᱯᱟᱵᱽᱞᱤᱠᱟᱜ ᱱᱚᱰᱮ ᱢᱩᱥᱠᱤᱞ ᱫᱚ ᱯᱟᱲᱟᱜ ᱠᱟᱱᱟ, ᱚᱠᱚᱭᱴᱟᱜ ᱥᱚᱝᱜᱚᱴᱷᱚᱱ ᱛᱤᱧ ᱪᱟᱞᱟᱜᱼᱟ ᱟᱨ ᱚᱠᱚᱭᱴᱟᱜ ᱥᱟᱛᱮ ᱫᱚ ᱵᱟᱹᱧ ᱪᱟᱞᱟᱜᱼᱟ᱾ ᱱᱤᱛᱚᱜ ᱵᱚᱱ ᱧᱮᱞᱟ ᱦᱟᱸᱜ ᱵᱤᱵᱷᱤᱱᱱᱚ ᱥᱚᱝᱜᱚᱴᱷᱚᱱ ᱵᱤᱵᱷᱤᱱᱱᱚ ᱡᱟᱭᱜᱟ ᱨᱮ ᱟᱠᱚᱣᱟᱜ ᱫᱟᱹᱵᱤ ᱫᱟᱵᱟ, ᱢᱟᱱᱮ ᱟᱹᱫᱤᱵᱟᱹᱥᱤ ᱠᱚᱣᱟᱜ ᱫᱟᱹᱵᱤ ᱫᱟᱵᱟ ᱱᱤᱭᱮ ᱚᱵᱚᱥᱥᱳᱭ ᱟᱵᱚ ᱠᱚ ᱞᱟᱹᱜᱤᱫ ᱠᱚ ᱞᱟᱹᱲᱦᱟᱹᱭ ᱠᱟᱱᱟ, ᱟᱵᱚ ᱠᱚᱣᱟᱜ ᱦᱚᱠ ᱟᱹᱭᱫᱟᱹᱨ ᱨᱮᱱᱟᱜ ᱠᱟᱛᱷᱟ ᱠᱚ ᱨᱚᱲ ᱮᱫᱟ᱾ ᱚᱵᱚᱥᱥᱳᱭ ᱩᱱᱠᱩ ᱥᱟᱛᱮ ᱜᱚᱲᱚ ᱠᱚ ᱦᱩᱭᱩᱜᱼᱟ, ᱥᱟᱯᱳᱨᱴ ᱠᱚ ᱦᱩᱭᱩᱜᱼᱟ, ᱢᱟᱱᱮ ᱵᱟᱥᱛᱚᱵ ᱠᱟᱱᱟ᱾ ᱠᱤᱱᱛᱩ ᱢᱮᱱᱠᱷᱟᱱ ᱦᱚᱸᱜᱼᱚ ᱱᱤᱭᱟᱹ ᱥᱟᱝᱜᱚᱴᱷᱚᱱᱤᱠ ᱥᱟᱢᱟᱱᱱᱚ ᱠᱤᱪᱷᱩ ᱵᱷᱩᱞ ᱠᱟᱠᱷᱟᱱᱟᱜ ᱛᱮ ᱩᱱᱟᱹᱜ ᱜᱟᱱ ᱥᱚᱝᱜᱚᱴᱷᱚᱱ ᱟᱨᱦᱚᱸ ᱵᱮᱱᱟᱜ ᱛᱮᱜᱮ ᱦᱮᱱᱟᱜ ᱠᱟᱫᱟ, ᱱᱤᱛ ᱦᱚᱸ ᱵᱮᱱᱟᱣ ᱛᱮᱜᱮ ᱪᱟᱞᱟᱜ ᱠᱟᱱᱟ᱾ ᱢᱮᱱᱠᱷᱟᱱ ᱱᱤᱭᱟᱹ ᱥᱟᱢᱟᱱᱱᱚ ᱴᱩᱠᱩᱱ ᱡᱩᱫᱤ ᱩᱱᱠᱩ ᱵᱟᱝ ᱠᱚ ᱵᱩᱡᱷᱟᱹᱣ ᱫᱟᱲᱮᱭᱟᱜᱼᱟ ᱥᱮ ᱵᱩᱡᱷᱟᱹᱣ ᱠᱟᱛᱮ ᱦᱚᱸᱠᱚ ᱮᱵᱷᱚᱭᱮᱰᱟ, ᱛᱟᱦᱚᱞᱮ ᱠᱷᱟᱡ ᱫᱚ ᱱᱚᱝᱠᱟ ᱜᱮ ᱟᱨᱦᱚᱸ ᱢᱟᱱᱮ ᱵᱚᱪᱷᱚᱨᱮᱨ ᱯᱚᱨ ᱵᱚᱪᱷᱚᱨ ᱱᱚᱝᱠᱟ ᱥᱚᱝᱜᱚᱴᱷᱚᱱ ᱵᱮᱱᱟᱣ ᱛᱮᱜᱮ ᱪᱟᱞᱟᱜᱼᱟ᱾ ᱱᱤᱛᱚᱜ ᱯᱮ ᱧᱮᱞ ᱞᱮᱠᱷᱟᱡ ᱡᱟᱛᱟ ᱜᱟᱱ ᱥᱚᱝᱜᱚᱴᱷᱚᱱ ᱫᱚ ᱵᱟᱝ ᱦᱩᱭ ᱠᱟᱱᱟ᱾ ᱢᱟᱱᱮ ᱯᱨᱚᱛᱤᱴᱤ ᱡᱟ ᱟᱵᱚᱣᱟᱜ ᱯᱨᱚᱯᱷᱮᱥᱚᱱ ᱦᱮᱱᱟᱜ ᱠᱟᱫᱟ, ᱡᱮᱢᱚᱱ ᱥᱤᱝᱜᱟᱨ ᱠᱚ ᱦᱮᱱᱟᱜ ᱠᱚ ᱛᱟᱵᱚᱱᱟ, ᱮᱱᱮᱡ ᱥᱮᱨᱮᱧ ᱫᱚᱞ ᱦᱮᱱᱟᱜ ᱠᱚ ᱛᱟᱵᱚᱱᱟ, ᱩᱱᱠᱩ ᱞᱟᱹᱜᱤᱫ ᱟᱞᱟᱫᱟ ᱥᱚᱝᱜᱚᱴᱷᱚᱱ᱾ ᱟᱵᱚᱣᱟᱜ ᱯᱟᱹᱴᱷᱩᱣᱟᱹ ᱠᱚ ᱦᱮᱱᱟᱜ ᱠᱚ ᱛᱟᱵᱚᱱᱟ, ᱩᱱᱠᱩ ᱞᱟᱹᱜᱤᱫ ᱟᱞᱟᱫᱟ ᱥᱚᱝᱜᱚᱴᱷᱚᱱ᱾ ᱢᱟᱪᱮᱫ ᱠᱚ ᱦᱮᱱᱟᱜ ᱠᱚ ᱛᱟᱵᱚᱱᱟ, ᱩᱱᱠᱩ ᱞᱟᱹᱜᱤᱫ ᱟᱞᱟᱫᱟ ᱥᱚᱝᱜᱚᱴᱷᱚᱱ᱾ ᱢᱟᱹᱡᱷᱤ ᱠᱚ ᱦᱮᱱᱟᱜ ᱠᱚ ᱛᱟᱵᱚᱱᱟ, ᱩᱱᱠᱩ ᱞᱟᱹᱜᱤᱫ ᱟᱞᱟᱫᱟ ᱥᱚᱝᱜᱚᱴᱷᱚᱱ᱾ ᱟᱨᱮ ᱵᱟᱯ ᱨᱮ ᱵᱟᱯ, ᱛᱤᱱᱟᱹᱜ ᱥᱚᱝᱜᱚᱴᱷᱚᱱ ᱞᱮ ᱪᱮᱠᱟᱭᱟ ᱦᱳ? ᱛᱟᱦᱞᱮ ᱟᱞᱮ ᱪᱟᱥᱟ, ᱡᱟᱦᱟᱸᱭ ᱠᱚ ᱪᱟᱥᱟ ᱵᱟᱥᱟ ᱦᱚᱲ ᱦᱮᱱᱟᱜ ᱞᱮᱭᱟ, ᱩᱱᱠᱩ ᱠᱚ ᱞᱟᱹᱜᱤᱫ ᱦᱚᱸ ᱟᱞᱟᱫᱟ ᱥᱚᱝᱜᱚᱴᱷᱚᱱ, ᱠᱩᱲᱤ ᱜᱤᱫᱽᱨᱟᱹ ᱟᱞᱟᱫᱟ ᱥᱚᱝᱜᱚᱴᱷᱚᱱ, ᱞᱟᱹᱴᱩ ᱜᱚᱜᱚ ᱦᱚᱲ ᱟᱞᱟᱫᱟ ᱥᱚᱝᱜᱚᱴᱷᱚᱱ, ᱚᱱᱠᱟ ᱛᱮᱢᱟ ᱥᱚᱝᱜᱚᱴᱷᱚᱱ ᱛᱮᱜᱮ ᱯᱮᱨᱮᱡ ᱪᱟᱵᱟᱜ, ᱠᱟᱹᱢᱤ ᱫᱚ ᱟᱨ ᱪᱮᱫ ᱜᱮ ᱵᱟᱝ ᱦᱩᱭᱩᱜᱼᱟ᱾ ᱵᱟᱥᱛᱚᱵᱤᱠ ᱩᱱᱟᱹᱜ ᱜᱟᱱ ᱥᱚᱝᱜᱚᱴᱷᱚᱱ ᱞᱟᱹᱠᱛᱤ ᱛᱟᱦᱮᱸ ᱠᱟᱱᱟ? ᱡᱚᱛᱚ ᱦᱚᱲ ᱡᱩᱫᱤ ᱟᱯᱟᱱ ᱟᱹᱯᱤᱱ ᱡᱩᱫᱤ ᱥᱚᱝᱜᱚᱴᱷᱚᱱ ᱵᱚᱱ ᱵᱮᱱᱟᱣᱟ, ᱛᱟᱦᱚᱞᱮ ᱠᱷᱟᱡ ᱫᱚ ᱪᱤᱠᱟᱹᱛᱮ ᱥᱚᱢᱟᱡᱽ ᱨᱮᱱᱟᱜ ᱫᱚᱵᱚᱱ ᱠᱟᱹᱢᱤᱭᱟ? ᱟᱵᱟᱨ ᱵᱤᱵᱷᱤᱱᱱᱚ ᱡᱟᱭᱜᱟ ᱨᱮ ᱧᱮᱞᱚᱜ ᱠᱟᱱᱟ, ᱠᱤᱪᱷᱩ ᱫᱚ ᱟᱠᱚ ᱢᱟᱱᱮ ᱱᱮᱛᱨᱤᱛᱛᱚ ᱠᱚ, ᱫᱟᱭᱤᱛᱛᱚ ᱵᱷᱟᱨ ᱵᱟᱠᱚ ᱧᱟᱢᱮᱫ ᱠᱟᱱ ᱠᱷᱟᱹᱛᱤᱨ ᱛᱮ ᱟᱵᱟᱨ ᱟᱞᱟᱫᱟ ᱵᱷᱟᱵᱮ ᱟᱡ ᱥᱚᱝᱜᱚᱴᱷᱚᱱᱮ ᱠᱚᱨᱟᱣ ᱮᱫᱟ᱾ ᱛᱚ ᱵᱷᱟᱜᱮ ᱢᱤᱫᱴᱮᱱ ᱦᱚᱲ ᱠᱟᱱᱟᱭ, ᱵᱷᱟᱜᱮ ᱢᱚᱛᱟᱢᱚᱛ ᱮ ᱮᱢ ᱫᱟᱲᱮᱭᱟᱜᱼᱟ, ᱵᱚᱠᱛᱚᱵᱵᱚᱭ ᱮᱢ ᱫᱟᱲᱮᱭᱟᱜᱼᱟ, ᱵᱷᱟᱜᱮ ᱞᱚᱡᱤᱠ ᱦᱮᱱᱟᱜ ᱛᱟᱭᱟ, ᱟᱭᱰᱤᱭᱳᱞᱚᱡᱤ ᱵᱷᱟᱜᱮ ᱦᱮᱱᱟᱜ ᱛᱟᱭᱟ, ᱩᱱᱤ ᱦᱚᱭᱛᱳ ᱚᱱᱠᱟᱱ ᱯᱚᱡᱤᱥᱚᱱ ᱵᱟᱠᱚ ᱮᱢᱟᱭ ᱠᱟᱱ ᱠᱷᱟᱹᱛᱤᱨ ᱛᱮᱦᱚᱸ ᱥᱚᱝᱜᱚᱴᱷᱚᱱ ᱠᱚ ᱵᱮᱱᱟᱣ ᱮᱫᱟ᱾ ᱦᱚᱸᱜᱼᱚᱭ ᱡᱮ ᱟᱵᱚ ᱟᱹᱫᱤᱵᱟᱹᱥᱤ ᱠᱚ ᱥᱮ ᱟᱵᱚ ᱥᱟᱱᱛᱟᱲ ᱠᱚ ᱩᱱᱟᱹᱜ ᱵᱤᱵᱷᱤᱱᱱᱚ ᱥᱚᱝᱜᱚᱴᱷᱚᱱ ᱨᱮᱱᱟᱜ ᱢᱚᱛᱟᱫᱚᱨᱥᱚ ᱛᱮᱵᱚᱱ ᱤᱫᱤᱭᱮᱫ ᱠᱚ, ᱟᱵᱚ ᱫᱚ ᱠᱷᱟᱹᱞᱤ ᱱᱩᱠᱩ ᱥᱟᱱᱛᱟᱲ ᱦᱚᱲ ᱢᱚᱛᱚ ᱫᱚ ᱵᱟᱵᱚᱱ ᱵᱷᱟᱜᱮᱫ ᱠᱚᱣᱟ ᱥᱮ ᱩᱱᱠᱩ ᱟᱹᱫᱤᱵᱟᱹᱥᱤ ᱦᱚᱲ ᱢᱚᱛᱚ ᱫᱚ ᱵᱟᱵᱚᱱ ᱵᱷᱟᱜᱮᱫ ᱠᱚᱣᱟ, ᱚᱱᱟ ᱥᱟᱶᱛᱮ ᱥᱟᱱᱛᱟᱲ ᱥᱚᱢᱟᱡᱽ ᱦᱚᱸᱵᱚᱱ ᱵᱤᱪᱷᱤᱱᱱᱚᱭᱮᱫᱟ᱾ ᱢᱤᱫ ᱡᱩᱢᱤᱫ ᱠᱚᱣᱟᱜ ᱞᱟᱹᱠᱛᱤ ᱦᱮᱱᱟᱜ ᱟᱠᱟᱫᱟ, ᱚᱱᱟ ᱵᱟᱝ ᱠᱟᱛᱮ ᱟᱨᱚ ᱵᱚᱱ ᱰᱤᱵᱷᱟᱭᱰᱮᱰ ᱨᱮᱵᱚᱱ ᱤᱫᱤᱭᱮᱫ ᱠᱚᱣᱟ᱾ ᱟᱨᱚ ᱵᱚᱱ, ᱟᱵᱚ ᱡᱚᱛᱚ ᱦᱚᱲ ᱜᱮᱵᱚᱱ ᱢᱮᱱᱫᱟ ᱠᱤᱱᱛᱩ ᱡᱩᱢᱤᱫ ᱠᱚᱣᱟ ᱵᱚᱱ ᱦᱚᱲ, ᱢᱮᱱᱠᱷᱟᱱ ᱚᱸᱰᱮ ᱡᱩᱢᱤᱫ ᱵᱟᱝ ᱠᱟᱛᱮ ᱚᱸᱰᱮ ᱠᱟᱹᱦᱤ ᱱᱟ ᱠᱟᱹᱦᱤ ᱵᱚᱱ ᱵᱷᱮᱜᱟᱨ ᱥᱮᱫ ᱵᱚᱱ ᱤᱫᱤᱭᱮᱫ ᱠᱚᱣᱟ᱾ ᱚᱱᱮ ᱢᱤᱫᱴᱮᱱ ᱵᱩᱡᱷᱟᱹᱣ ᱨᱮᱱᱟᱜ ᱟᱹᱰᱤ ᱢᱟᱨᱟᱝ ᱯᱷᱮᱠᱴᱟᱨ ᱠᱟᱱᱟ᱾ ᱡᱚᱛᱚ ᱦᱚᱲ ᱫᱚ ᱦᱟᱸᱜ ᱚᱠᱚᱭ ᱵᱟᱲᱟᱭ ᱤᱧ ᱵᱩᱡᱷᱟᱹᱣ ᱦᱚᱪᱚ ᱫᱟᱲᱮᱭᱟᱵᱚᱱ ᱠᱟᱱᱟ ᱥᱮ ᱵᱟᱹᱧ ᱵᱩᱡᱷᱟᱹᱣ ᱦᱚᱪᱚ ᱫᱟᱲᱮᱭᱟᱵᱚᱱ ᱠᱟᱱᱟ᱾ ᱟᱵᱟᱨ ᱦᱚᱸᱜᱼᱚ ᱱᱤᱭᱟᱹ ᱠᱷᱟᱹᱛᱤᱨ ᱛᱮᱜᱮ ᱟᱭᱢᱟ ᱵᱩᱫᱽᱫᱷᱤᱢᱟᱱ ᱴᱮᱞᱮᱱᱴ ᱦᱚᱲ ᱦᱮᱱᱟᱜ ᱠᱚ ᱛᱟᱵᱚᱱᱟ ᱥᱮ ᱪᱟᱹᱠᱨᱤ ᱵᱟᱹᱠᱨᱤ ᱦᱚᱲ ᱦᱮᱱᱟᱜ ᱠᱚ ᱛᱟᱵᱚᱱᱟ, ᱩᱱᱠᱩ ᱫᱚ ᱪᱮᱫ ᱠᱚ ᱪᱤᱠᱟᱹᱭᱮᱫᱟ? ᱚᱠᱟᱴᱟᱜ ᱥᱚᱝᱜᱚᱴᱷᱚᱱ ᱥᱟᱛᱮᱜ ᱜᱮ ᱡᱩᱠᱛᱚ ᱵᱟᱹᱱᱩᱜ ᱠᱚᱣᱟ᱾ ᱵᱟᱝ ᱫᱚ ᱚᱱᱟ ᱩᱱᱠᱩᱣᱟᱜ ᱫᱟᱹᱵᱤ ᱫᱟᱣᱟ ᱨᱮ ᱥᱮ ᱱᱚᱝᱠᱟ ᱰᱮᱯᱩᱴᱮᱥᱚᱱ ᱠᱚᱨᱮ, ᱟᱱᱫᱳᱞᱚᱱ ᱠᱚᱨᱮ ᱠᱚ ᱡᱚᱲᱤᱛᱚ ᱦᱮᱱᱟᱜ ᱠᱚ, ᱵᱟᱝ ᱫᱚ ᱠᱟᱞᱮᱠᱥᱚᱱ ᱠᱚ ᱮᱢᱮᱫ ᱠᱟᱱ ᱪᱟᱹᱠᱨᱤ ᱡᱤᱵᱤ ᱦᱚᱲ ᱦᱮᱱᱟᱜ ᱠᱚ ᱛᱟᱵᱚᱱᱟ, ᱩᱱᱠᱩ ᱠᱤᱱᱛᱩ ᱚᱠᱟᱴᱟᱜ ᱥᱚᱝᱜᱚᱴᱷᱚᱱ ᱥᱟᱛᱮ ᱵᱟᱹᱱᱩᱜ ᱠᱚᱣᱟ᱾ ᱦᱚᱸᱜᱼᱚ ᱱᱤᱭᱟᱹ ᱠᱚ ᱠᱟᱨᱚᱱ ᱛᱮ ᱦᱚᱸᱜᱼᱚ ᱱᱤᱭᱟᱹ ᱠᱤᱱᱛᱩ ᱵᱩᱡᱷᱟᱹᱣ ᱦᱩᱭᱩᱜ ᱛᱟᱵᱚᱱᱟ᱾ ᱟᱵᱟᱨ ᱥᱟᱫᱷᱟᱨᱚᱱ ᱦᱚᱲ ᱦᱚᱸ ᱠᱤᱱᱛᱩ ᱵᱚᱱ ᱧᱮᱞ ᱠᱚᱣᱟ, ᱩᱱᱠᱩ ᱫᱚ ᱱᱤᱭᱟᱹ ᱠᱚ ᱵᱟᱠᱚ ᱠᱮᱭᱟᱨ ᱵᱟᱲᱟᱜᱼᱟ ᱟᱭᱢᱟ ᱦᱚᱲ ᱜᱮ᱾ ᱟᱵᱟᱨ ᱟᱭᱢᱟ ᱦᱚᱲ ᱜᱮ ᱵᱤᱵᱷᱤᱱᱱᱚ ᱥᱚᱝᱜᱚᱴᱷᱚᱱ ᱥᱟᱛᱮ ᱡᱩᱠᱛᱚ ᱦᱮᱱᱟᱜ ᱠᱚᱣᱟ, ᱩᱱᱠᱩ ᱠᱚ ᱱᱤᱭᱟᱹ ᱠᱚ ᱫᱟᱹᱵᱤ ᱫᱟᱣᱟ ᱨᱮ ᱠᱚ ᱵᱮᱥ ᱵᱷᱟᱵᱮ ᱠᱚ ᱵᱩᱡᱷᱟᱹᱣ ᱦᱚᱪᱚ ᱟᱠᱟᱫ ᱠᱚᱣᱟ ᱡᱮ ᱱᱤᱭᱟᱹ ᱫᱚ ᱟᱵᱚ ᱦᱚᱠ ᱟᱹᱭᱫᱟᱹᱨ ᱞᱟᱹᱜᱤᱫ ᱠᱟᱱᱟ, ᱟᱵᱚ ᱟᱹᱫᱤᱵᱟᱹᱥᱤ ᱠᱚᱣᱟᱜ ᱦᱚᱠ ᱫᱚ ᱟᱵᱚ ᱵᱟᱵᱚᱱ ᱞᱟᱹᱲᱦᱟᱹᱭ ᱞᱮᱱᱠᱷᱟᱱ ᱟᱵᱚᱣᱟᱜ ᱫᱚ ᱟᱡ ᱛᱮᱫᱚ ᱥᱚᱨᱠᱟᱨ ᱫᱚ ᱵᱟᱭ ᱮᱢᱟ ᱵᱚᱱᱟ ᱡᱟᱦᱟᱱᱟᱜ ᱜᱮ᱾ ᱱᱚᱜᱼᱚᱭ ᱡᱮ ᱟᱵᱚ ᱚᱞᱚᱜ ᱯᱟᱲᱦᱟᱜ ᱟᱵᱚ ᱤᱭᱟᱹᱛᱮ ᱚᱞᱪᱤᱠᱤ ᱛᱮ ᱚᱞᱚᱜ ᱯᱟᱲᱦᱟᱜ ᱪᱟᱹᱞᱩ ᱟᱠᱟᱱ, ᱱᱤᱭᱟᱹ ᱫᱚ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱟᱵᱚᱣᱟᱜ ᱵᱷᱟᱥᱟ ᱛᱮ ᱟᱵᱚ ᱵᱟᱵᱚᱱ ᱯᱟᱲᱦᱟᱣ ᱞᱮᱱᱠᱷᱟᱱ ᱫᱚ ᱚᱠᱚᱭ ᱯᱟᱲᱦᱟᱜ ᱛᱟᱵᱚᱱᱟ? ᱟᱵᱚᱣᱟᱜ ᱵᱷᱟᱥᱟ ᱟᱵᱚ ᱵᱟᱵᱚᱱ ᱰᱮᱵᱷᱞᱚᱯᱢᱮᱱᱴ ᱞᱮᱠᱷᱟᱱ ᱫᱚ ᱚᱠᱚᱭ ᱰᱮᱵᱷᱞᱚᱯ ᱛᱟᱵᱚᱱᱟ? ᱟᱵᱚ ᱦᱚᱸ ᱟᱵᱚᱣᱟᱜ ᱠᱩᱫᱩᱢ, ᱠᱟᱹᱦᱱᱤ, ᱜᱟᱢ, ᱠᱚᱵᱤᱛᱟ, ᱱᱟᱴᱚᱠ, ᱚᱱᱟ ᱠᱚ ᱡᱩᱫᱤ ᱟᱵᱚ ᱛᱮ ᱵᱟᱵᱚᱱ ᱚᱞ ᱞᱮᱛᱟᱵᱚᱱ ᱠᱷᱟᱱ ᱫᱚ ᱚᱠᱚᱭ ᱚᱞ ᱛᱟᱵᱚᱱᱟ? ᱟᱵᱚᱣᱟᱜ ᱤᱛᱤᱦᱟᱥ ᱫᱚ ᱚᱠᱚᱭ ᱚᱞ ᱛᱟᱵᱚᱱᱟ? ᱢᱩᱪᱟᱹᱫ ᱨᱮ ᱢᱤᱫᱴᱮᱡ ᱠᱟᱛᱷᱟ ᱜᱤᱧ ᱞᱟᱹᱭᱟ, ᱡᱟᱹᱥᱛᱤ ᱥᱚᱝᱜᱚᱴᱷᱚᱱ ᱵᱟᱝ ᱵᱮᱱᱟᱣ ᱠᱟᱛᱮ ᱡᱟᱦᱟᱸ ᱠᱚ ᱥᱚᱝᱜᱚᱴᱷᱚᱱ ᱟᱵᱚᱣᱟᱜ ᱦᱮᱱᱟᱜ ᱟᱠᱟᱫᱟ, ᱱᱤᱛᱚᱜ ᱦᱚᱠ ᱟᱹᱭᱫᱟᱹᱨ ᱞᱟᱹᱜᱤᱫ ᱠᱚ ᱞᱟᱹᱲᱦᱟᱹᱭ ᱠᱟᱱᱟ, ᱤᱧ ᱫᱚ ᱚᱠᱟᱴᱟᱜ ᱥᱚᱝᱜᱚᱴᱷᱚᱱ ᱜᱮ ᱠᱟᱹᱴᱤᱡ ᱜᱮᱭᱟ ᱥᱮ ᱱᱩᱠᱩ ᱠᱷᱟᱹᱞᱤ ᱵᱟᱹᱲᱤᱡ ᱢᱚᱛᱚ ᱠᱚ ᱠᱟᱹᱢᱤᱭᱮᱫᱟ, ᱚᱱᱟ ᱫᱚ ᱵᱟᱹᱧ ᱢᱮᱱ ᱦᱚᱪᱚᱭᱮᱫᱟ᱾ ᱱᱤᱭᱟᱹᱴᱟᱜ ᱵᱷᱤᱰᱤᱭᱳ ᱫᱚ ᱢᱮᱱ ᱦᱚᱪᱚᱭᱮᱫᱟᱹᱧ ᱡᱮ ᱡᱚᱛᱚ ᱥᱚᱝᱜᱚᱴᱷᱚᱱ ᱜᱮ ᱦᱚᱲ ᱞᱟᱹᱜᱤᱫ ᱥᱮ ᱟᱹᱫᱤᱵᱟᱹᱥᱤ ᱞᱟᱹᱜᱤᱫ ᱠᱚ ᱞᱟᱹᱲᱦᱟᱹᱭ ᱠᱟᱱᱟ ᱥᱮ ᱠᱚ ᱠᱟᱹᱢᱤ ᱠᱟᱱᱟ᱾ ᱢᱮᱱᱠᱷᱟᱱ ᱦᱚᱸᱜᱼᱚ ᱱᱤᱭᱟᱹ ᱠᱚ ᱪᱷᱳᱴᱳ ᱠᱷᱟᱴᱳ ᱡᱮᱴᱟ ᱤᱭᱟᱹᱧ ᱞᱟᱹᱭ ᱠᱮᱫ, ᱜᱷᱟᱹᱴᱛᱤᱧ ᱢᱮᱱ ᱠᱮᱫ, ᱤᱱᱟᱹ ᱠᱚ ᱡᱩᱫᱤ ᱠᱚ ᱥᱚᱝᱥᱳᱫᱷᱚᱱ ᱞᱮᱠᱷᱟᱡ ᱥᱮ ᱤᱱᱟᱹ ᱠᱚ ᱢᱚᱡᱽ ᱛᱮᱠᱚ ᱠᱟᱹᱢᱤ ᱞᱮᱠᱷᱟᱡ, ᱛᱟᱦᱚᱞᱮ ᱠᱷᱟᱡ ᱫᱚ ᱱᱟᱯᱟᱭ ᱜᱮᱭᱟ᱾ ᱟᱨ ᱡᱟᱹᱥᱛᱤ ᱥᱚᱝᱜᱚᱴᱷᱚᱱ ᱵᱟᱝ ᱵᱮᱱᱟᱣ ᱠᱟᱛᱮ ᱚᱱᱟ ᱠᱚ ᱥᱚᱝᱜᱚᱴᱷᱚᱱ ᱜᱮᱵᱚᱱ ᱡᱚᱛᱚ ᱦᱚᱲ ᱵᱚᱱ ᱥᱟᱯᱳᱨᱴ ᱟᱠᱚ ᱢᱟ, ᱱᱤᱭᱟᱹ ᱜᱮ ᱥᱟᱫᱷᱟᱨᱚᱱ ᱦᱚᱲ ᱴᱷᱮᱱ ᱱᱮᱦᱚᱨ ᱛᱟᱦᱮᱱ ᱠᱟᱱᱟ᱾ ᱡᱟᱦᱟᱸ ᱨᱮᱜᱮ ᱡᱟᱦᱟᱸᱴᱟᱜ ᱥᱚᱝᱜᱚᱴᱷᱚᱱ ᱜᱮ ᱦᱚᱦᱚᱭᱮᱫ ᱠᱟᱱ, ᱡᱩᱫᱤ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱞᱟᱹᱜᱤᱫ ᱦᱚᱦᱚᱭᱮᱫ ᱠᱟᱱ ᱠᱷᱟᱱ ᱚᱵᱚᱥᱥᱳᱭ ᱵᱚᱱ ᱪᱟᱞᱟᱜ ᱢᱟ, ᱵᱚᱱ ᱥᱟᱯᱳᱨᱴ ᱟᱠᱚ ᱢᱟ᱾ ᱡᱚᱛᱚ ᱦᱚᱲ ᱴᱷᱮᱱ ᱱᱮᱦᱚᱨ, ᱡᱟᱦᱟᱸᱭ ᱠᱚ ᱦᱟᱸᱜ ᱪᱟᱹᱠᱨᱤ ᱡᱤᱵᱤ ᱦᱮᱱᱟᱜ ᱯᱮ, ᱟᱯᱮ ᱦᱚᱸ ᱡᱮᱦᱮᱛᱩ ᱱᱤᱭᱟᱹ ᱟᱹᱫᱤᱵᱟᱹᱥᱤ ᱠᱚᱣᱟᱜ ᱦᱚᱠ ᱨᱮᱱᱟᱜ ST ᱠᱳᱴᱟ ᱠᱷᱚᱱ ᱪᱟᱹᱠᱨᱤ ᱯᱮ ᱧᱟᱢ ᱠᱟᱫ ᱯᱮ, ᱟᱯᱮ ᱦᱚᱸ ᱡᱩᱫᱤ ᱦᱚᱲᱢᱚ ᱫᱟᱲᱮ ᱛᱮ ᱵᱟᱯᱮ ᱥᱮᱞᱮᱫ ᱫᱟᱲᱮ ᱠᱷᱟᱡ, ᱚᱱᱛᱚᱛᱚ ᱠᱟᱞᱮᱠᱥᱚᱱ ᱠᱤᱪᱷᱩ ᱰᱳᱱᱮᱥᱚᱱ ᱮᱢ ᱠᱟᱛᱮ ᱦᱚᱸᱯᱮ ᱥᱮᱞᱮᱫ ᱫᱟᱲᱮᱭᱟᱜᱼᱟ, ᱥᱮ ᱟᱯᱮᱭᱟᱜ ᱟᱭᱰᱤᱭᱳᱞᱚᱡᱤ ᱮᱢ ᱠᱟᱛᱮ ᱦᱚᱸᱯᱮ ᱥᱮᱞᱮᱫ ᱫᱟᱲᱮᱭᱟᱜᱼᱟ, ᱥᱮ ᱵᱤᱵᱷᱤᱱᱱᱚ ᱚᱞ ᱚᱯᱚᱞ ᱢᱟᱫᱽᱫᱷᱚᱢ ᱛᱮᱦᱚᱸ ᱯᱮ ᱟᱯᱮ ᱯᱮ ᱱᱤᱭᱟᱹ ᱠᱚ ᱞᱟᱹᱲᱦᱟᱹᱭ ᱨᱮᱯᱮ ᱥᱮᱞᱮᱫ ᱫᱟᱲᱮᱭᱟᱜᱼᱟ᱾ ᱵᱤᱵᱷᱤᱱᱱᱚ ᱥᱚᱝᱜᱚᱴᱷᱚᱱ ᱨᱮᱱᱟᱜ ᱱᱤᱛᱚᱜ ᱵᱤᱵᱷᱤᱱᱱᱚ ᱡᱟᱭᱜᱟ ᱨᱮ ᱰᱮᱯᱩᱴᱮᱥᱚᱱ ᱠᱚ ᱦᱩᱭᱩᱜ ᱠᱟᱱᱟ, ᱨᱳᱰ ᱜᱷᱮᱨᱟᱣ ᱠᱚ, ᱨᱳᱰ ᱵᱞᱚᱠ ᱠᱚ, ᱡᱮ ᱢᱤᱴᱤᱝ ᱢᱤᱪᱷᱤᱞ ᱠᱚ ᱦᱩᱭᱩᱜ ᱠᱟᱱᱟ, ᱚᱱᱟ ᱠᱚᱨᱮ ᱥᱮᱞᱮᱫᱚᱜ ᱛᱟᱵᱚᱱ ᱯᱮ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱠᱟᱹᱴᱤᱡ ᱢᱟᱪᱷᱟ ᱜᱮ ᱱᱚᱰᱮ ᱜᱮᱧ ᱢᱩᱪᱟᱹᱫᱮᱫ ᱛᱟᱵᱚᱱᱟ᱾ ᱢᱟ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ᱾ ᱧᱟᱯᱟᱢ ᱵᱚᱱ ᱦᱟᱸᱜ ᱱᱚᱝᱠᱟᱱᱟᱜ ᱜᱮ ᱟᱨ ᱢᱤᱫᱴᱮᱱ ᱤᱱᱴᱟᱨᱮᱥᱴᱤᱝ ᱵᱷᱤᱰᱤᱭᱳ ᱨᱮ᱾ ᱢᱟ ᱮᱱᱠᱷᱟᱱ ᱛᱮᱦᱮᱧ ᱫᱷᱟᱹᱵᱤᱡ ᱛᱮᱫᱚ ᱡᱚᱦᱟᱨ᱾